ᱤᱧ ᱟᱭᱳ ᱠᱚ ᱢᱮᱛᱟᱫᱮ, "ᱟᱢᱨᱮᱱ ᱦᱚᱯᱚᱱ ᱫᱚ ᱛᱮᱦᱮᱧ ᱠᱷᱚᱱ ᱫᱚ ᱪᱮᱫ ᱦᱚᱸ ᱵᱟᱞᱮ ᱢᱮᱛᱟ ᱠᱚᱣᱟ, ᱠᱟᱢ ᱠᱟᱡᱽ ᱦᱚᱸ ᱵᱟᱝᱟ, ᱟᱨ ᱟᱯᱮ ᱫᱚ ᱫᱟᱜ ᱜᱷᱟᱴ ᱠᱩᱧ ᱜᱷᱟᱴ ᱪᱮᱫ ᱦᱚᱸ ᱵᱟᱝ᱾" ᱟᱹᱞᱤᱧ ᱫᱚᱞᱤᱧ ᱢᱮᱥᱟ ᱞᱤᱧ ᱢᱮᱱ ᱞᱮᱫ ᱠᱷᱟᱱ ᱟᱫᱚ ᱟᱹᱛᱩ ᱦᱚᱲ ᱴᱷᱮᱱ᱾ ᱛᱟᱨᱯᱚᱨᱮ ᱟᱫᱚ ᱠᱚ ᱢᱮᱛᱟᱜ ᱞᱤᱧᱟ, "ᱟᱹᱵᱤᱱ ᱫᱚᱵᱤᱱ ᱠᱷᱨᱤᱥᱴᱟᱱ ᱮᱱᱟ?" ᱠᱚ ᱢᱮᱱ ᱠᱮᱜᱼᱟ, "ᱚᱱᱟ 60,000 ᱴᱟᱠᱟ ᱮᱢᱚᱜ ᱵᱤᱱ, ᱛᱟᱨᱯᱚᱨᱮ ᱞᱮ ᱢᱮᱥᱟ ᱠᱚᱣᱟ᱾" 60,000᱾ ᱥᱟᱱᱟᱢ ᱠᱚ ᱡᱚᱦᱟᱨ᱾ ᱱᱤᱛᱚᱜ ᱢᱮᱱᱟᱜ ᱵᱚᱱᱟ ᱩᱲᱤᱥᱥᱟ ᱯᱚᱱᱚᱛ, ᱢᱚᱭᱩᱨᱵᱷᱚᱸᱡᱽ ᱦᱚᱱᱚᱛ᱾ ᱛᱮᱦᱮᱧ ᱠᱩᱞᱤᱜᱚᱲᱟ ᱵᱚᱱᱚᱛ ᱨᱮᱱᱟᱝ ᱯᱟᱹᱛᱤᱦᱤᱡᱟᱹ ᱯᱚᱧᱪᱟᱭᱮᱛ ᱨᱮᱱᱟᱝ ᱡᱟᱦᱟᱸ ᱠᱩᱢᱵᱷᱤᱨᱯᱟᱹᱲᱤ ᱟᱹᱛᱩ ᱨᱮ, ᱟᱨ ᱛᱮᱦᱮᱧ ᱠᱩᱢᱵᱷᱤᱨᱯᱟᱹᱲᱤ ᱟᱹᱛᱩ ᱨᱮ ᱢᱤᱫ ᱜᱷᱟᱨᱚᱸᱡᱽ ᱨᱮᱵᱚᱱ ᱥᱮᱴᱮᱨ ᱞᱮᱱᱟ, ᱡᱟᱦᱟᱸᱭ ᱜᱷᱟᱨᱚᱸᱡᱽ ᱫᱚ ᱛᱮᱦᱮᱧ ᱟᱹᱛᱩ ᱦᱚᱲ ᱠᱷᱚᱱ 3 ᱥᱮᱨᱢᱟ ᱫᱷᱟᱹᱨᱤᱡ ᱱᱩᱭ ᱵᱟᱫ ᱨᱮᱠᱚ ᱫᱚᱦᱚ ᱠᱟᱫᱮ, ᱥᱟᱦᱟ ᱨᱮ ᱢᱮᱱᱟᱜ ᱟᱠᱟᱫᱮᱭᱟ᱾ ᱟᱨ ᱩᱱᱤᱭᱟᱜ ᱡᱟᱦᱟᱸ ᱢᱟᱢᱞᱟ ᱠᱟᱱᱟ, ᱡᱟᱦᱟᱸ ᱜᱷᱚᱴᱚᱱ ᱠᱟᱱᱟ, ᱱᱚᱣᱟ ᱜᱷᱚᱴᱚᱱ ᱵᱟᱨᱮ ᱛᱮᱜᱮ ᱥᱤᱫᱷᱟᱹ ᱜᱨᱟᱣᱩᱱᱰ ᱨᱮᱵᱚᱱ ᱥᱮᱴᱮᱨ ᱞᱮᱱ ᱛᱟᱦᱮᱸᱫ᱾ ᱟᱨ ᱡᱟᱦᱟᱸ ᱞᱮᱠᱟ 3 ᱥᱮᱨᱢᱟ ᱛᱮᱦᱮᱧ ᱩᱱᱤ ᱟᱹᱛᱩ ᱦᱚᱲ ᱠᱷᱚᱱ ᱠᱚ ᱥᱟᱦᱟ ᱟᱠᱟᱫᱮᱭᱟ, ᱪᱮ ᱛᱮᱦᱮᱧ ᱵᱩᱥᱟᱹᱜ ᱥᱤᱢ ᱠᱷᱚᱱ ᱦᱩᱭᱩᱜ, ᱡᱟᱦᱮᱨ ᱜᱟᱲ ᱵᱚᱸᱜᱟ ᱵᱩᱨᱩ ᱠᱷᱚᱱ ᱦᱩᱭᱩᱜ, ᱥᱟᱱᱟᱢ ᱞᱮᱠᱟᱱᱟᱜ ᱠᱚᱨᱮ ᱠᱷᱚᱱ ᱛᱮᱦᱮᱧ ᱟᱹᱛᱩ ᱦᱚᱲ ᱠᱷᱚᱱ ᱥᱟᱦᱟ ᱨᱮ ᱢᱮᱱᱟᱭᱟ᱾ ᱟᱨ ᱪᱮᱫᱟᱜ ᱥᱟᱦᱟ ᱨᱮᱠᱚ ᱫᱚᱦᱚ ᱟᱠᱟᱫᱮᱭᱟ, ᱱᱚᱣᱟ ᱠᱚ ᱵᱟᱨᱮ ᱛᱮᱜᱮ ᱛᱮᱦᱮᱧ ᱵᱚᱱ ᱵᱟᱲᱟᱭᱟ᱾ ᱟᱨ ᱥᱤᱫᱷᱟᱹ ᱵᱚᱱ ᱥᱮᱴᱮᱨ ᱞᱮᱱ ᱛᱟᱦᱮᱸ ᱜᱨᱟᱣᱩᱱᱰ ᱨᱮ᱾ ᱟᱨ ᱛᱮᱦᱮᱧᱟᱜ ᱡᱟᱦᱟᱸ ᱠᱷᱚᱵᱚᱨ ᱠᱷᱚᱱ ᱱᱚᱰᱮ ᱟᱠᱚᱣᱟᱜ ᱢᱚᱪᱟ ᱠᱷᱚᱱ ᱥᱤᱫᱷᱟᱹ ᱵᱚᱱ ᱵᱟᱲᱟᱭᱟ ᱪᱮᱫᱟᱜ ᱠᱚ ᱵᱟᱫ ᱞᱮᱫ ᱠᱚᱣᱟ, ᱱᱚᱣᱟ ᱨᱮᱱᱟᱜ ᱜᱟᱹᱦᱤᱨ ᱠᱟᱨᱚᱱ ᱪᱮᱫ ᱠᱟᱱᱟ, ᱟᱥᱚᱞ ᱠᱟᱛᱷᱟ, ᱱᱚᱣᱟ ᱠᱚ ᱵᱟᱨᱮ ᱛᱮᱜᱮ ᱜᱨᱟᱣᱩᱱᱰ ᱨᱮ ᱨᱤᱯᱳᱨᱴ ᱵᱚᱱ ᱥᱮᱴᱮᱨ ᱞᱮᱱ ᱛᱟᱦᱮᱸ᱾ ᱥᱤᱫᱷᱟᱹ ᱢᱮᱱᱟᱜ ᱵᱚᱱ ᱛᱟᱦᱮᱸ ᱱᱚᱰᱮ, ᱜᱚᱢᱠᱮ ᱛᱟᱹᱠᱤᱱ ᱢᱮᱱᱟᱜ ᱟᱠᱟᱫ ᱠᱤᱱᱟ, ᱡᱟᱦᱟᱸᱭ ᱱᱚᱣᱟ ᱚᱲᱟᱜ ᱨᱤᱱᱤᱡ ᱢᱩᱨᱚᱵᱵᱤ ᱠᱟᱱᱟ ᱠᱤᱱ, ᱟᱨ ᱩᱱᱠᱤᱱᱟᱜ ᱢᱚᱪᱟ ᱠᱷᱚᱱ ᱥᱤᱫᱷᱟᱹ ᱠᱟᱛᱷᱟ ᱢᱤᱫ ᱵᱟᱨ ᱵᱚᱱ ᱦᱟᱛᱟᱣᱟ᱾ ᱜᱚᱢᱠᱮ ᱡᱚᱦᱟᱨ᱾ ᱡᱚᱦᱟᱨ᱾ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱠᱟᱫᱮ ᱢᱟᱨᱰᱤ᱾ ᱠᱟᱫᱮ ᱢᱟᱨᱰᱤ᱾ ᱦᱮᱸ᱾ ᱟᱨ ᱛᱤᱱᱟᱹᱝ ᱦᱚᱲ ᱯᱮ ᱛᱟᱦᱮᱱ ᱠᱟᱱᱟ? ᱟᱞᱮ ᱱᱚᱰᱮ ᱫᱚ ᱤᱧ ᱟᱭᱳ ᱛᱟᱦᱮᱱ ᱠᱟᱱᱟ ᱟᱨ ᱤᱧ, ᱟᱨ ᱚᱱᱠᱟ ᱞᱮ ᱚᱞᱜᱟ ᱟᱠᱟᱱᱟᱞᱮ ᱵᱚᱭᱦᱟ᱾ ᱵᱚᱭᱦᱟ ᱯᱮ ᱵᱷᱮᱜᱟᱨ ᱟᱠᱟᱱᱟ? ᱦᱮᱸ, ᱵᱚᱭᱦᱟ ᱞᱮ ᱵᱷᱮᱜᱟᱨ ᱟᱠᱟᱱᱟ᱾ ᱛᱤᱱᱟᱹᱝ ᱯᱚᱨᱤᱵᱟᱨ ᱢᱮᱱᱟᱜᱼᱟ ᱱᱚᱰᱮ? ᱛᱤᱱᱟᱹᱝ ᱚᱲᱟᱜ ᱢᱮᱱᱟᱜᱼᱟ ᱱᱚᱰᱮ? ᱯᱮ ᱚᱲᱟᱜ ᱟᱞᱮ᱾ ᱯᱮ ᱚᱲᱟᱜ ᱟᱯᱮ? ᱵᱟᱝ, ᱱᱚᱣᱟ ᱟᱯᱮ ᱟᱹᱛᱩ ᱨᱮ ᱛᱤᱱᱟᱹᱝ ᱟᱹᱛᱩ ᱨᱮ 52 ᱜᱷᱚᱨ ᱟᱞᱮ᱾ 52 ᱜᱷᱚᱨ ᱟᱯᱮ? ᱦᱳᱭ, ᱦᱳᱭ᱾ 52 ᱜᱷᱚᱨ ᱵᱷᱤᱛᱤᱨ ᱠᱷᱚᱱ ᱟᱯᱮ ᱛᱤᱱᱟᱹᱝ ᱚᱲᱟᱜ ᱠᱚ ᱵᱟᱫ ᱟᱠᱟᱫ ᱯᱮᱭᱟ? ᱵᱟᱨ ᱚᱲᱟᱜ ᱠᱚ ᱵᱟᱫ ᱟᱠᱟᱫ ᱵᱟᱨ ᱚᱲᱟᱜ ᱠᱚ ᱵᱟᱫ ᱟᱠᱟᱫ ᱯᱮᱭᱟ᱾ ᱮᱱᱠᱷᱟᱱ ᱵᱟᱨ ᱚᱲᱟᱜ ᱛᱮᱦᱮᱧ ᱠᱚ ᱵᱟᱫ ᱟᱠᱟᱫ ᱯᱮᱭᱟ ᱟᱨ ᱟᱯᱮ ᱪᱟᱞᱟᱜ ᱠᱟᱱᱟ ᱯᱮ ᱪᱮᱫ ᱞᱮᱠᱟ? ᱠᱟᱹᱢᱤ ᱵᱟᱲᱟ ᱠᱟᱛᱮ ᱞᱮ ᱪᱟᱞᱟᱜ ᱠᱟᱱᱟ ᱵᱟᱦᱨᱮ ᱫᱤᱥᱚᱢ ᱠᱟᱹᱢᱤ᱾ ᱰᱷᱮᱠᱚᱡ ᱨᱮᱱᱟᱜ ᱫᱟᱜ ᱠᱚᱠᱚ ᱟᱹᱜᱩ ᱦᱚᱪᱚ ᱟᱯᱮ ᱠᱟᱱᱟ ᱪᱮ ᱵᱟᱝ ᱠᱟᱱᱟ? ᱥᱚᱨᱠᱟᱨᱟᱜ ᱡᱟᱦᱟᱸ ᱛᱤᱱᱟᱹᱜ ᱜᱮ ᱥᱩᱵᱤᱫᱷᱟ ᱢᱮᱱᱟᱜᱼᱟ, ᱱᱚᱣᱟ ᱠᱚᱠᱚ ᱧᱟᱢ ᱦᱚᱪᱚ ᱟᱯᱮ ᱠᱟᱱᱟ ᱪᱮ? ᱰᱷᱮᱠᱚᱡ ᱫᱟᱜ ᱫᱚᱠᱚ ᱟᱹᱜᱩ ᱦᱚᱪᱚ ᱟᱞᱮ ᱠᱟᱱ ᱜᱮᱭᱟ᱾ ᱟᱯᱮ ᱠᱚ ᱥᱟᱞᱟᱜ ᱨᱚᱲ ᱨᱚᱯᱚᱲ ᱪᱮᱫ ᱞᱮᱠᱟ? ᱨᱚᱲ ᱨᱚᱯᱚᱲ ᱫᱚ ᱵᱟᱝᱟ᱾ ᱪᱮᱫᱟᱜ ᱠᱚ ᱵᱟᱫ ᱠᱮᱫ ᱯᱮᱭᱟ? ᱦᱟᱥᱟ ᱠᱷᱟᱹᱛᱤᱨ᱾ ᱪᱮᱫ ᱦᱟᱥᱟ? ᱟᱞᱮᱭᱟᱜ ᱱᱤᱡᱮᱨ ᱴᱤᱠᱚᱴ ᱦᱟᱥᱟ, ᱚᱱᱟ ᱠᱚ ᱦᱟᱹᱴᱤᱧ ᱟᱠᱟᱫ ᱛᱮ ᱵᱟᱞᱮ ᱥᱩᱨ ᱞᱮᱱᱛᱮ ᱮᱠ ᱜᱷᱩᱨᱤ ᱟᱠᱟᱫ ᱞᱮᱭᱟ ᱠᱚ᱾ ᱟᱯᱮ ᱟᱨ ᱴᱤᱠᱚᱴ ᱦᱟᱥᱟ ᱟᱨ ᱪᱮᱛᱟᱱ ᱨᱮ ᱡᱟᱦᱟᱸ ᱚᱫᱷᱤᱠᱟᱨ ᱢᱮᱱᱟᱜᱼᱟ, ᱚᱱᱟ ᱢᱟ ᱟᱯᱮ ᱥᱩᱢᱩᱝ ᱜᱮᱯᱮ ᱧᱟᱢᱟ ᱦᱩᱱᱟᱹᱝ᱾ ᱟᱫᱚ ᱟᱹᱛᱩ ᱦᱚᱲ ᱚᱱᱮ ᱡᱤᱞ ᱫᱟᱠᱟ ᱠᱚ ᱡᱚᱢ ᱟᱠᱟᱫ ᱛᱮᱠᱚ ᱟᱠᱚ ᱥᱮᱱ ᱪᱟᱵᱟ ᱟᱠᱟᱱᱟ᱾ ᱪᱮᱫ ᱠᱟᱱᱟ ᱠᱟᱛᱷᱟ, ᱚᱱᱟ ᱵᱤᱥᱛᱨᱩᱛ ᱵᱷᱟᱵᱚᱛ ᱛᱮᱵᱤᱱ ᱞᱟᱹᱭᱟ, ᱯᱩᱨᱟᱹ ᱮᱦᱚᱵ ᱠᱷᱚᱱ ᱢᱩᱪᱟᱹᱫ ᱫᱷᱟᱹᱨᱤᱡ ᱪᱮᱫ ᱠᱟᱱᱟ ᱜᱷᱚᱴᱚᱱᱟ, ᱟᱹᱵᱤᱱ ᱥᱟᱶ ᱪᱮᱫ ᱜᱷᱚᱴᱚᱱ ᱚᱱᱠᱟᱱᱟᱜ ᱦᱩᱭᱮᱱᱟ ᱡᱟᱦᱟᱸ ᱯᱚᱨᱮ ᱛᱮᱦᱮᱧ ᱟᱯᱮ ᱪᱟᱥ ᱡᱚᱢᱤ ᱠᱚ ᱵᱟᱹᱜᱤ ᱠᱟᱛᱮ ᱛᱮᱦᱮᱧ ᱵᱟᱡᱟᱨ ᱱᱟᱜᱟᱨ ᱨᱮ ᱪᱟᱥᱵᱟᱥ ᱠᱟᱛᱮ, ᱢᱟᱱᱮ, ᱠᱟᱹᱢᱤ ᱠᱟᱥᱮ ᱱᱚᱰᱮ ᱚᱲᱟᱜ ᱯᱚᱨᱤᱵᱟᱨ ᱯᱮ ᱪᱟᱞᱟᱣ? ᱟᱫᱚ ᱟᱨ ᱱᱚᱰᱮ ᱠᱟᱹᱢᱤ ᱢᱟ ᱵᱟᱠᱚ ᱢᱮᱥᱟ ᱞᱤᱧᱟ, ᱟᱨ ᱚᱠᱟ ᱪᱮᱫ ᱮᱢ ᱪᱤᱠᱟᱹᱭᱟ? ᱚᱱᱟ ᱵᱟᱡᱟᱨ ᱜᱮ ᱪᱟᱞᱟᱣ ᱦᱩᱭᱩᱜ ᱠᱟᱱᱟ᱾ ᱵᱟᱝᱟ, ᱟᱯᱮ ᱵᱟᱫ ᱨᱮᱱᱟᱜ ᱪᱮᱫ ᱠᱟᱱᱟ ᱠᱟᱨᱚᱱ? ᱟᱯᱮ ᱪᱮᱫᱟᱜ ᱱᱟᱦᱟᱜ ᱠᱚ ᱵᱟᱫ ᱠᱮᱫ ᱯᱮ? ᱱᱚᱣᱟ ᱥᱟᱱᱟᱢ ᱧᱮᱧᱮᱞᱤᱭᱟᱹ ᱠᱚ ᱵᱟᱲᱟᱭ ᱥᱟᱱᱟᱭᱮᱫ ᱠᱚᱣᱟ ᱡᱮ ᱟᱯᱮ ᱪᱮᱫᱟᱜ ᱱᱟᱦᱟᱜ ᱠᱚ ᱵᱟᱫ ᱠᱮᱫ ᱯᱮ? ᱮᱦᱚᱵ ᱚᱠᱟ ᱠᱷᱚᱱ ᱮᱦᱚᱵ ᱮᱱᱟ ᱱᱚᱣᱟ? ᱮᱦᱚᱵ ᱫᱚ ᱫᱚᱨᱵᱟᱨ ᱠᱚ ᱦᱚᱦᱚ ᱞᱮᱫ ᱛᱟᱦᱮᱸᱫ, ᱫᱩᱯᱲᱩᱵ ᱠᱚ ᱫᱚᱦᱚ ᱞᱮᱫᱼᱟ ᱚᱸᱰᱮ᱾ ᱤᱧ ᱢᱟ ᱵᱟᱠᱚ ᱞᱟᱹᱭ ᱟᱹᱫᱤᱧ ᱛᱟᱦᱮᱸᱫ, ᱟᱫᱚ ᱤᱧ ᱪᱮᱫ ᱨᱮᱱᱟᱜ ᱫᱚᱨᱵᱟᱨ? ᱚᱱᱟ ᱦᱟᱥᱟ ᱵᱤᱥᱚᱭ ᱜᱮ᱾ ᱪᱮᱫ ᱦᱟᱥᱟ? ᱚᱱᱟ ᱟᱞᱮᱭᱟᱜ ᱴᱤᱠᱚᱴ ᱦᱟᱥᱟ ᱜᱮ, ᱚᱱᱟ ᱠᱚ ᱦᱟᱹᱴᱤᱧ ᱡᱚᱠᱷᱟᱜ ᱜᱮᱠᱚ ᱦᱚᱦᱚᱣᱟᱫ ᱞᱮ ᱛᱟᱦᱮᱸᱫ᱾ 12ᱴᱟ ᱡᱚᱠᱷᱟᱜ ᱯᱷᱳᱱ ᱛᱮᱠᱚ ᱦᱚᱦᱚᱣᱟᱫ ᱞᱮᱭᱟ᱾ ᱛᱤᱥᱟᱜ ᱠᱟᱛᱷᱟ ᱠᱟᱱᱟ? ᱯᱮ ᱥᱮᱨᱢᱟ ᱦᱩᱭᱮᱱᱟ ᱱᱟᱜ᱾ ᱚᱱᱠᱟ ᱠᱚ ᱦᱚᱦᱚᱣᱟᱫ ᱞᱮᱭᱟ, ᱚᱱᱠᱟ ᱡᱮᱛᱮ ᱞᱮ ᱦᱮᱡ ᱮᱱᱟᱞᱮ, ᱱᱮᱭᱟᱣ ᱠᱮᱫ ᱞᱮᱭᱟ ᱠᱚ᱾ ᱟᱫᱚ ᱟᱞᱮ ᱚᱸᱰᱮ ᱢᱚᱬᱮ ᱦᱚᱲ ᱴᱷᱮᱱ ᱵᱟᱞᱮ ᱛᱟᱦᱮᱸ ᱞᱮᱱᱟ᱾ ᱪᱮᱫᱟᱜ ᱠᱚ ᱱᱮᱭᱟᱣ ᱠᱮᱫ ᱯᱮᱭᱟ? ᱱᱮᱭᱟᱣ ᱫᱚ ᱚᱸᱰᱮ ᱟᱠᱚ ᱥᱮᱛᱟᱜ ᱠᱷᱚᱱ ᱠᱚ ᱫᱩᱲᱩᱵ ᱠᱟᱱᱟ, ᱟᱞᱮ ᱞᱮᱴ ᱠᱟᱛᱮ ᱞᱮ ᱦᱮᱡ ᱮᱱᱟ, ᱚᱱᱟ ᱠᱷᱟᱹᱛᱤᱨ ᱠᱚ ᱱᱮᱭᱟᱣ ᱠᱮᱫ ᱞᱮᱭᱟ᱾ ᱡᱟᱦᱟᱸ ᱥᱚᱢᱯᱚᱛᱤ ᱠᱟᱱᱟ, ᱡᱩᱫᱤ ᱟᱯᱮ ᱚᱲᱟᱜ ᱨᱮᱱᱟᱝ ᱠᱟᱱᱟ, ᱮᱱᱠᱷᱟᱱ ᱟᱯᱮ ᱵᱚᱭᱦᱟ ᱵᱷᱤᱛᱤᱨ ᱨᱮ ᱱᱮᱭᱟᱣ ᱨᱮᱱᱟᱜ ᱦᱩᱭᱩᱜ ᱠᱟᱛᱷᱟ᱾ ᱟᱫᱚ ᱵᱚᱭᱦᱟ ᱢᱟ ᱵᱟᱞᱮ ᱱᱮᱭᱟᱣ ᱠᱟᱱᱟ᱾ ᱮᱱᱠᱷᱟᱱ ᱟᱯᱮ ᱵᱚᱭᱦᱟ ᱠᱚᱣᱟᱜ ᱢᱚᱱᱚᱛ ᱪᱮᱫ ᱞᱮᱠᱟ ᱢᱮᱱᱟᱜᱼᱟ? ᱡᱟᱦᱟᱸ ᱦᱟᱥᱟ ᱢᱮᱱᱟᱜᱼᱟ, ᱱᱚᱣᱟ ᱟᱯᱮ ᱯᱮ ᱪᱟᱥᱟ ᱪᱮ ᱵᱟᱯᱮ ᱪᱟᱥᱟ? ᱪᱟᱥ ᱦᱚᱪᱚ ᱟᱯᱮ ᱠᱟᱱᱟ? ᱡᱩᱫᱤ ᱵᱟᱠᱚ ᱪᱟᱥ ᱦᱚᱪᱚ ᱟᱯᱮ ᱠᱟᱱᱟ, ᱮᱱᱠᱷᱟᱱ ᱵᱟᱠᱚ ᱪᱟᱥ ᱦᱚᱪᱚ ᱟᱞᱮ ᱠᱷᱟᱱ ᱢᱟ ᱵᱟᱞᱮ ᱪᱟᱥ ᱫᱟᱲᱮᱭᱟᱜᱼᱟ᱾ ᱩᱱᱠᱩ ᱢᱟ ᱜᱮᱝ ᱠᱚ ᱛᱚᱞ ᱟᱠᱟᱫᱼᱟ ᱥᱮ ᱴᱚᱞᱟ ᱦᱚᱲ, ᱠᱩᱲᱤ ᱠᱚᱲᱟ ᱡᱚᱛᱚ ᱠᱚ᱾ ᱟᱯᱮ ᱜᱮ ᱱᱚᱣᱟ ᱟᱹᱛᱩ ᱨᱤᱱᱤᱡ ᱢᱟᱹᱡᱷᱤ ᱦᱟᱲᱟᱢ, ᱟᱯᱮ ᱜᱮ ᱩᱱᱟᱹᱜ ᱡᱳᱨ ᱠᱚ ᱨᱟᱹᱜᱤ ᱟᱯᱮ ᱠᱟᱱᱟ? ᱟᱨ ᱱᱚᱜᱼᱚᱭ ᱱᱟᱦᱟᱜ ᱢᱤᱫᱴᱮᱱ ᱵᱟᱲᱟᱭᱮᱫᱼᱟ, ᱨᱟᱹᱜᱤ ᱟᱠᱟᱫ ᱞᱮᱜᱮᱭᱟ ᱠᱚ᱾ ᱴᱷᱤᱠ ᱜᱮᱭᱟ, ᱵᱮᱱᱟᱣ ᱞᱟᱹᱜᱤᱫ ᱚᱱᱟ ᱡᱤᱞ ᱠᱟᱛᱷᱟ, ᱡᱤᱞ ᱚᱠᱟ ᱠᱷᱚᱱ ᱦᱮᱡ ᱮᱱᱟ? ᱡᱤᱞ ᱫᱚ ᱢᱟᱱᱮ ᱩᱱᱤ ᱱᱟᱦᱟᱜ ᱟᱞᱮ ᱛᱟᱞᱟᱭᱤᱡ ᱠᱟᱠᱟ ᱦᱚᱯᱚᱱ ᱵᱤᱪᱟᱹᱨᱮ ᱦᱚᱦᱚ ᱞᱟᱜᱼᱟ, ᱦᱟᱥᱟ ᱠᱚ ᱦᱟᱹᱴᱤᱧ ᱟᱞᱮ ᱠᱷᱟᱱ ᱧᱤᱫᱟᱹ ᱡᱤᱞᱮ ᱮᱢᱟᱫ ᱠᱚᱣᱟ᱾ ᱚᱠᱟ ᱦᱟᱥᱟ ᱠᱚ ᱦᱟᱹᱴᱤᱧᱟᱫ ᱯᱮᱭᱟ? ᱚᱱᱟ ᱦᱟᱥᱟ ᱚᱠᱟ ᱵᱟᱞᱮ, ᱟᱞᱮ ᱞᱮ ᱪᱟᱥᱮᱫ ᱛᱟᱦᱮᱸᱫ, ᱚᱱᱟ ᱦᱟᱥᱟ ᱠᱚ ᱦᱟᱹᱴᱤᱧ ᱟᱫᱮᱭᱟ᱾ ᱟᱯᱮ ᱵᱟᱝ ᱛᱟᱦᱮᱸ ᱨᱮ ᱪᱮᱫ ᱞᱮᱠᱟ ᱯᱮ ᱦᱟᱹᱴᱤᱧ ᱠᱮᱫᱟ? ᱦᱟᱹᱴᱤᱧ ᱠᱮᱜᱼᱟ ᱠᱚ ᱚᱱᱮ ᱴᱚᱞᱟ ᱦᱚᱲ ᱡᱟᱠ ᱡᱚᱛᱚ ᱢᱮᱥᱟ ᱠᱟᱛᱮ ᱪᱟᱥ ᱠᱮᱜᱼᱟ ᱠᱚ, ᱠᱩᱲᱤ ᱠᱚᱲᱟ ᱠᱚ ᱪᱟᱞᱟᱣ ᱠᱟᱛᱮ ᱠᱚ ᱪᱟᱥ ᱠᱮᱜᱼᱟ᱾ ᱮᱱᱠᱷᱟᱱ ᱩᱱᱤ ᱟᱢ ᱠᱟᱠᱟ ᱦᱚᱯᱚᱱ ᱡᱟᱦᱟᱸᱭ ᱢᱮᱱᱟᱭᱟ, ᱩᱱᱤ ᱦᱟᱥᱟ ᱠᱚ ᱦᱟᱹᱴᱤᱧᱟᱫ ᱞᱮᱠᱷᱟᱱ? ᱟᱨ ᱡᱤᱞ ᱮ ᱮᱢᱟᱫ ᱠᱚᱣᱟ᱾ ᱚᱲᱟᱜ ᱚᱲᱟᱜ ᱡᱤᱞ ᱮ ᱮᱢᱟᱫ ᱠᱚᱣᱟ ᱥᱮ ᱢᱤᱫ ᱚᱲᱟᱜ ᱚᱲᱟᱜ ᱮ ᱮᱢ ᱟᱠᱟᱫ ᱠᱚᱣᱟ, ᱠᱷᱟᱹᱞᱤ ᱵᱟᱨ ᱚᱲᱟᱜ ᱛᱮᱫ ᱵᱟᱭ ᱮᱢᱟ ᱟᱠᱟᱫ ᱠᱚᱣᱟ᱾ ᱵᱟᱹᱠᱤ ᱡᱚᱛᱚ ᱚᱲᱟᱜ ᱮᱢᱟᱫ ᱠᱚᱣᱟ? ᱡᱚᱛᱚ ᱚᱲᱟᱜ ᱮ ᱮᱢ ᱟᱠᱟᱫ ᱠᱚᱣᱟ᱾ ᱛᱤᱱᱟᱹᱜ ᱠᱟᱛᱮ ᱡᱤᱞ ᱮ ᱮᱢᱟᱫ ᱠᱚᱣᱟ? ᱛᱤᱱᱟᱹᱜ ᱠᱟᱛᱮ ᱮᱢ ᱟᱠᱟᱫ ᱠᱚᱣᱟ, ᱚᱱᱟ ᱢᱟ ᱵᱟᱞᱮ ᱞᱟᱹᱭ ᱫᱟᱲᱮᱭᱟᱜᱼᱟ᱾ ᱡᱟᱭᱦᱳᱠ, ᱨᱤᱯᱳᱨᱴ ᱛᱮᱫ ᱞᱮ ᱵᱟᱲᱟᱭᱮᱫᱼᱟ, ᱡᱤᱞ ᱧᱤᱫᱟᱹ ᱠᱚ ᱟᱥᱮᱱ ᱟᱠᱟᱫ ᱢᱮᱱᱛᱮ᱾ ᱟᱪᱪᱷᱟ, ᱧᱤᱫᱟᱹ ᱡᱩᱫᱤ ᱡᱤᱞ ᱠᱚ ᱟᱥᱮᱱ ᱟᱠᱟᱫᱼᱟ, ᱵᱟᱝᱠᱷᱟᱱ ᱚᱲᱟᱜ ᱚᱲᱟᱜ ᱮᱢᱟ ᱟᱠᱟᱫ ᱠᱚᱣᱟ, ᱮᱱᱠᱷᱟᱱ ᱩᱱᱤ ᱟᱢ ᱠᱟᱠᱟ ᱦᱚᱯᱚᱱ ᱱᱤᱛᱚᱜ ᱚᱱᱟ ᱡᱟᱦᱟᱸ ᱡᱟᱭᱜᱟ ᱟᱯᱮᱭᱟᱜ ᱠᱟᱱ ᱛᱟᱦᱮᱸᱫ, ᱚᱱᱟ ᱪᱟᱥᱮᱫᱼᱟ ᱪᱮ ᱵᱟᱝ? ᱪᱟᱥᱮᱫᱼᱟᱭ᱾ ᱟᱡ ᱫᱚ ᱪᱟᱥᱮᱜᱼᱟ? ᱟᱡ ᱫᱚ ᱪᱟᱥᱮᱜᱼᱟ᱾ ᱢᱮᱱᱠᱷᱟᱱ ᱟᱫᱚ ᱟᱯᱮ ᱫᱚ ᱵᱟᱯᱮ ᱪᱟᱥᱮᱜᱼᱟ? ᱵᱟᱞᱮ ᱪᱟᱥᱮᱜᱼᱟ᱾ ᱮᱱᱠᱷᱟᱱ ᱟᱨ ᱱᱚᱣᱟ ᱠᱚ ᱵᱟᱨᱮᱛᱮ ᱡᱟᱦᱟᱸ ᱛᱤᱱᱟᱹᱜ ᱱᱚᱣᱟ ᱱᱩᱱᱟᱹᱝ ᱯᱮ ᱥᱮᱨᱢᱟ ᱦᱩᱭᱱᱟ, ᱵᱟᱫ ᱨᱮᱠᱚ ᱫᱚᱦᱚ ᱠᱮᱫ ᱯᱮᱭᱟ, ᱟᱨ ᱱᱤᱛᱚᱜ ᱫᱷᱟᱹᱨᱤᱡ ᱛᱮ ᱥᱚᱨᱠᱟᱨ ᱞᱮᱠᱟᱛᱮ ᱡᱩᱫᱤ ᱠᱟᱹᱱᱩᱱ ᱞᱮᱠᱟᱛᱮ ᱵᱚᱱ ᱧᱮᱞᱟ, ᱱᱚᱣᱟ ᱠᱚ ᱠᱮᱥ ᱢᱟᱢᱞᱟ ᱠᱚ ᱦᱩᱭ ᱠᱟᱱᱟ ᱥᱮ? ᱠᱮᱥ ᱤᱧ ᱮᱢ ᱞᱮᱫ ᱛᱟᱦᱮᱱ, ᱮᱢ ᱞᱮᱫ ᱟᱹᱧ ᱚᱸᱰᱮ ᱠᱷᱚᱱ, ᱛᱷᱟᱱᱟ ᱠᱷᱚᱱ ᱫᱚ ᱛᱚᱥᱤᱞ ᱮ ᱵᱷᱮᱡᱟ ᱠᱤᱫᱤᱧᱟ᱾ ᱛᱚᱥᱤᱞ ᱨᱮ, ᱟᱫᱚ ᱛᱚᱥᱤᱞ ᱨᱮ ᱵᱟᱨ ᱫᱮᱠᱷᱟᱧ ᱮᱢ ᱠᱟᱜᱼᱟ᱾ ᱵᱟᱨ ᱫᱮᱠᱷᱟ ᱮᱢ ᱠᱟᱛᱮ ᱱᱟᱦᱟᱜ ᱪᱮᱫ ᱦᱚᱸ ᱵᱟᱭ ᱰᱤᱥᱤᱥᱚᱱ ᱵᱟᱭ ᱮᱢᱟᱫ ᱞᱤᱧᱟ᱾ ᱟᱨ ᱡᱮᱛᱠᱤ ᱯᱩᱭᱥᱟᱹ ᱛᱟᱦᱮᱸ ᱠᱟᱱᱟ, ᱚᱱᱟ ᱠᱚᱧ ᱠᱷᱚᱨᱪᱟ ᱪᱟᱵᱟ ᱠᱮᱜᱼᱟ᱾ ᱟᱨ ᱩᱯᱟᱹᱭ ᱢᱟ ᱵᱟᱹᱱᱩᱜ ᱟᱹᱱᱤᱡ, ᱠᱟᱹᱢᱤᱧ ᱪᱟᱞᱟᱣᱮᱱᱟ᱾ ᱱᱮᱥ ᱤᱧ ᱦᱮᱡ ᱟᱠᱟᱱᱟ, ᱱᱮᱥ ᱚᱱᱟ ᱛᱮᱜᱮ᱾ ᱮᱱᱠᱷᱟᱱ ᱥᱚᱨᱠᱟᱨᱟᱜ ᱡᱟᱦᱟᱸ ᱵᱮᱵᱚᱥᱛᱷᱟ ᱢᱮᱱᱟᱜᱼᱟ, ᱱᱚᱰᱮ ᱠᱷᱚᱱ ᱦᱚᱸ ᱱᱮᱭᱟᱭ ᱵᱟᱵᱤᱱ ᱧᱟᱢ ᱞᱮᱫᱟ? ᱵᱟᱝ᱾ ᱟᱹᱛᱩ ᱨᱮᱵᱚᱱ ᱛᱟᱦᱮᱱ ᱠᱟᱱᱟ ᱟᱨ ᱡᱟᱦᱟᱸ ᱛᱤᱱᱟᱹᱜ ᱟᱹᱫᱤᱵᱟᱹᱥᱤ ᱦᱚᱲ ᱠᱟᱱᱟ ᱵᱚᱱ, ᱥᱟᱱᱛᱟᱲ ᱦᱚᱲ ᱠᱟᱱᱟ ᱵᱚᱱ, ᱮᱱᱠᱷᱟᱱ ᱟᱵᱚ ᱢᱟᱹᱡᱷᱤ ᱯᱟᱨᱜᱟᱱᱟ ᱪᱮᱛᱟᱱ ᱨᱮ ᱵᱮᱵᱚᱥᱛᱷᱟ ᱢᱮᱱᱟᱜ ᱟᱠᱟᱫᱟ᱾ ᱱᱩᱠᱩ ᱠᱚᱵᱤᱱ ᱵᱟᱲᱟᱭ ᱦᱚᱪᱚ ᱠᱚᱣᱟ? ᱢᱟᱹᱡᱷᱤ ᱵᱤᱱ ᱞᱟᱹᱭᱟᱫ ᱫᱮᱭᱟ ᱪᱮ ᱵᱟᱝᱟ, ᱜᱚᱢᱠᱮ, ᱡᱟᱦᱟᱸ ᱩᱱ ᱥᱚᱢᱚᱭ ᱡᱟᱦᱟᱸ ᱨᱮᱱᱟᱜ ᱜᱷᱚᱴᱚᱱᱟ ᱦᱩᱭ ᱠᱟᱱᱟ, ᱱᱚᱣᱟ ᱠᱚ ᱵᱟᱨᱮᱛᱮ ᱟᱨ ᱱᱤᱛᱚᱜ ᱪᱮᱫ ᱞᱮᱠᱟᱨᱮ ᱩᱱᱟᱹᱝ ᱫᱤᱱ ᱵᱷᱮᱜᱟᱨ ᱯᱮ ᱫᱚᱦᱚ ᱠᱮᱫ ᱞᱮᱭᱟ, ᱪᱟᱨᱤᱡ ᱢᱚᱥᱟᱨ ᱯᱮ ᱫᱚᱦᱚ ᱠᱮᱫ ᱠᱚᱣᱟ, ᱮᱱᱠᱷᱟᱱ ᱱᱤᱛᱚᱜ ᱫᱷᱟᱹᱨᱤᱡ ᱟᱞᱮ ᱢᱮᱥᱟᱜ ᱨᱮᱱᱟᱜ ᱯᱮ ᱨᱤᱠᱟᱹᱭᱮᱫᱼᱟ? ᱢᱟᱹᱡᱷᱤ ᱯᱮ ᱴᱷᱮᱱ ᱯᱮ ᱱᱮᱦᱚᱨᱚᱜ ᱠᱟᱱᱟ ᱪᱮ ᱵᱟᱝᱟ? ᱢᱟᱹᱡᱷᱤ ᱴᱷᱮᱱ ᱢᱟ ᱵᱟᱞᱮ ᱤᱭᱟᱹ ᱠᱟᱱᱟ, ᱟᱫᱚ ᱢᱟᱹᱡᱷᱤ ᱢᱟ ᱡᱤᱞ ᱫᱟᱠᱟᱭ ᱡᱚᱢ ᱟᱠᱟᱫ ᱟᱨ ᱚᱸᱰᱮ ᱪᱟᱞᱟᱣ ᱠᱟᱛᱮ ᱟᱞᱮ ᱥᱟᱞᱟᱜ ᱵᱟᱠᱚ ᱨᱚᱯᱚᱲ ᱩᱛᱟᱹᱨᱚᱜ ᱠᱟᱱᱟ, ᱟᱨ ᱪᱮᱫ ᱞᱮᱠᱟᱢ ᱪᱟᱞᱟᱜᱼᱟ? ᱟᱨ ᱯᱤᱲ ᱯᱟᱨᱜᱟᱱᱟ ᱱᱳᱴᱤᱥ ᱤᱧ ᱮᱢ ᱠᱟᱣᱫᱮᱭᱟ᱾ ᱯᱤᱲ ᱯᱟᱨᱜᱟᱱᱟᱭ ᱵᱤᱪᱟᱹᱨᱟ ᱢᱮᱱᱛᱮ ᱞᱟᱹᱭ ᱛᱟᱦᱮᱸᱫ᱾ ᱵᱤᱪᱟᱹᱨᱟ ᱢᱮᱱᱛᱮ ᱞᱟᱹᱭ ᱞᱟᱜ ᱛᱟᱦᱮᱸᱫ᱾ ᱮᱱᱠᱷᱟᱱ ᱯᱤᱲ ᱯᱟᱨᱜᱟᱱᱟ ᱛᱤᱥᱮ ᱵᱤᱪᱟᱹᱨᱟ? 27 ᱛᱟᱹᱨᱤᱠᱷ ᱢᱤᱫᱴᱟᱝ ᱛᱟᱦᱮᱸ ᱠᱟᱱᱟ, 27 ᱛᱟᱹᱨᱤᱠᱷ ᱦᱚᱸᱭ ᱠᱮᱱᱥᱮᱞ ᱠᱮᱜᱼᱟ᱾ ᱱᱚᱜᱼᱚᱭ ᱛᱮᱦᱮᱧ 4 ᱛᱟᱹᱨᱤᱠᱷ᱾ ᱛᱮᱦᱮᱧ ᱵᱤᱪᱟᱹᱨᱟ ᱢᱮᱱᱟᱜᱼᱟ᱾ ᱵᱤᱪᱟᱹᱨᱟ᱾ ᱛᱤᱱᱟᱹᱜ ᱥᱮᱨᱢᱟ ᱠᱷᱚᱱ ᱯᱮ ᱛᱟᱦᱮᱸ ᱠᱟᱱᱟ? ᱟᱨ ᱪᱮᱫ ᱞᱮᱠᱟ ᱯᱮ ᱪᱚᱨᱪᱟ? ᱱᱚᱣᱟ ᱠᱚ ᱤᱫᱤ ᱠᱟᱛᱮ ᱟᱯᱮ ᱨᱮᱱ ᱡᱟᱦᱟᱸ ᱛᱤᱱᱟᱹᱜ ᱜᱮ ᱢᱟᱹᱡᱷᱤ ᱠᱚ ᱢᱮᱱᱟᱜ ᱠᱚᱣᱟ, ᱵᱟᱠᱷᱟᱱ ᱟᱵᱚᱣᱟᱜ ᱵᱮᱵᱚᱥᱛᱷᱟ ᱨᱮ ᱡᱟᱦᱟᱸᱭ ᱠᱚ ᱟᱨ ᱱᱚᱣᱟ ᱛᱟᱨᱜᱟᱨ ᱞᱟᱜ ᱠᱚ ᱡᱟᱦᱟᱸᱭ ᱠᱚ ᱥᱚᱢᱟᱫᱷᱟᱱᱟ, ᱱᱩᱠᱩ ᱠᱚᱯᱮ ᱵᱟᱲᱟᱭ ᱦᱚᱪᱚ ᱠᱟᱜ ᱠᱚᱣᱟ? ᱵᱟᱝ, ᱵᱟᱞᱮ ᱞᱟᱹᱭ ᱟᱠᱟᱫ ᱠᱚᱣᱟ ᱞᱟᱹᱭ ᱠᱚᱫᱚ ᱟᱞᱮ ᱫᱚ᱾ ᱱᱚᱝᱠᱟ ᱮᱠᱞᱟ ᱨᱮ ᱛᱟᱦᱮᱸ ᱵᱮᱥ ᱯᱮ ᱵᱩᱡᱷᱟᱹᱣᱮᱫᱼᱟ? ᱱᱩᱱᱟᱹᱜ ᱫᱤᱱ ᱦᱩᱭᱩᱜ ᱠᱟᱱᱟ, ᱧᱤᱫᱟᱹ ᱧᱩᱛᱟᱹᱛ, ᱠᱩᱢᱵᱽᱲᱩ ᱠᱩᱢᱵᱽᱲᱩ, ᱟᱹᱰᱤ ᱨᱚᱠᱚᱢᱟᱜ ᱠᱟᱛᱷᱟ ᱢᱮᱱᱟᱜᱼᱟ ᱟᱹᱛᱩ ᱫᱤᱥᱚᱢ ᱛᱟᱦᱮᱱ ᱠᱷᱟᱱ᱾ ᱟᱫᱚ ᱮᱱᱛᱮ ᱵᱮᱥ ᱢᱟ ᱵᱟᱞᱮ ᱵᱩᱡᱷᱟᱹᱣᱮᱫ, ᱟᱫᱚ ᱵᱟᱠᱚ ᱨᱚᱲᱟ, ᱪᱤᱠᱟᱹ ᱠᱚᱣᱟᱢ ᱩᱱᱠᱩ ᱫᱚ᱾ ᱢᱮᱥᱟᱜ ᱞᱟᱹᱜᱤᱫ ᱛᱮ ᱟᱯᱮ ᱢᱟᱹᱡᱷᱤ ᱴᱷᱮᱱ ᱵᱟᱯᱮ ᱱᱮᱦᱚᱨ ᱠᱟᱜ? ᱵᱟᱞᱮ ᱱᱮᱦᱚᱨ ᱟᱠᱟᱫᱼᱟ᱾ ᱢᱮᱥᱟᱜ ᱞᱟᱹᱜᱤᱫ ᱪᱮᱫ ᱞᱮᱠᱟ ᱯᱮ ᱪᱟᱹᱞᱩᱜ ᱠᱟᱱᱟ? ᱟᱯᱮ ᱵᱟᱹᱫᱽ ᱵᱟᱹᱭᱦᱟᱹᱲ ᱨᱮᱱᱟᱜ ᱢᱟ ᱱᱚᱝᱠᱟ ᱢᱟᱢᱞᱟ ᱢᱮᱱᱟᱜ ᱛᱟᱯᱮᱭᱟ, ᱪᱮᱫ ᱠᱚᱯᱮ ᱡᱚᱢᱮᱫᱼᱟ, ᱪᱮᱫ ᱞᱮᱠᱟ ᱯᱮ ᱪᱟᱹᱞᱩᱜ ᱠᱟᱱᱟ, ᱚᱲᱟᱜ ᱪᱮᱫ ᱞᱮᱠᱟ ᱪᱟᱞᱟᱜ ᱠᱟᱱᱟ? ᱟᱫᱚ ᱡᱚᱢ ᱫᱚ ᱚᱱᱮ ᱥᱚᱨᱠᱟᱨ ᱮᱢᱚᱜ ᱠᱟᱱ ᱫᱚ, ᱤᱱᱟᱹ ᱠᱚᱜᱮᱧ ᱟᱹᱜᱩ ᱵᱟᱲᱟᱭᱮᱫ ᱛᱮ, ᱤᱱᱟᱹ ᱠᱚᱜᱮᱧ ᱡᱚᱢ ᱵᱟᱲᱟᱭᱮᱫ ᱛᱮ, ᱪᱟᱥ ᱢᱟ ᱵᱟᱞᱮ ᱪᱟᱥᱮᱫ, ᱟᱫᱚ ᱪᱮᱫ ᱮᱢ ᱡᱚᱢᱟ? ᱟᱨ ᱫᱤᱱ ᱦᱤᱞᱳᱜ ᱥᱚᱢᱚᱭ ᱚᱠᱛᱚ ᱫᱤᱱ ᱠᱟᱹᱢᱤ ᱵᱟᱝ ᱧᱟᱢᱚᱜᱼᱟ? ᱠᱟᱹᱢᱤ ᱫᱚ ᱚᱠᱟᱨᱮ ᱵᱷᱮᱡᱟ ᱢᱮᱭᱟ? ᱟᱞᱮ ᱢᱟ ᱱᱚᱰᱮ ᱢᱟ ᱠᱟᱹᱢᱤ ᱢᱟ ᱵᱟᱠᱚ ᱵᱷᱮᱡᱟ ᱞᱮ, ᱮᱴᱟᱜ ᱴᱚᱞᱟ ᱩᱛᱟᱹᱨ᱾ ᱮᱱᱠᱷᱟᱱ ᱡᱟᱦᱟᱸᱭ ᱯᱟᱨᱜᱟᱱᱟ ᱢᱮᱱᱟᱭ ᱛᱟᱦᱮᱸᱫ, ᱯᱟᱨᱜᱟᱱᱟ ᱠᱚ ᱵᱟᱲᱟᱭ? ᱦᱚᱪᱚᱭᱮᱫ ᱠᱚᱣᱟ ᱥᱮ ᱵᱟᱝᱟ, ᱟᱞᱮ ᱚᱱᱠᱟ ᱡᱟᱦᱟᱸ ᱛᱤᱱᱟᱹᱜ ᱜᱮ ᱛᱟᱨᱜᱟᱞᱟᱜ ᱢᱮᱱᱟᱜ ᱟᱠᱟᱫ, ᱡᱟᱦᱟᱸ ᱜᱮ ᱡᱟᱦᱟᱱᱟᱜ ᱜᱮ ᱦᱩᱭ ᱟᱠᱟᱱ, ᱮᱱᱠᱷᱟᱱ ᱜᱟᱞᱢᱟᱨᱟᱣ ᱞᱟᱹᱜᱤᱫ ᱢᱟ ᱱᱤᱦᱟᱹᱛ ᱩᱱᱠᱩ, ᱱᱤᱦᱟᱹᱛ ᱮᱨᱟᱜ ᱵᱮᱯᱟᱨ ᱜᱮ ᱩᱱᱠᱩ ᱞᱟᱹᱭ ᱦᱩᱭᱩᱜ ᱜᱮᱭᱟ ᱡᱮ ᱵᱟᱝ, ᱟᱞᱮ ᱦᱚᱸ ᱟᱹᱛᱩ ᱥᱟᱞᱟᱜ ᱢᱮᱥᱟ ᱠᱟᱛᱮ ᱞᱮ ᱛᱟᱦᱮᱱᱟ, ᱥᱮ ᱢᱮᱥᱟᱜ ᱞᱟᱹᱜᱤᱫ ᱯᱮ ᱨᱤᱠᱟᱹᱭᱮᱫᱼᱟ ᱪᱮ ᱵᱟᱝ? ᱢᱮᱥᱟᱜ ᱢᱟᱞᱮ ᱨᱤᱠᱟᱹᱭᱮᱫ ᱜᱮ, ᱚᱱᱟ ᱠᱷᱟᱹᱛᱤᱨ ᱜᱮ ᱱᱟᱦᱟᱜ ᱞᱮ ᱮᱢ ᱟᱠᱟᱫ ᱚᱱᱟ ᱠᱚ᱾ ᱟᱨ ᱩᱠᱩᱨᱤᱡ ᱯᱟᱨᱜᱟᱱᱟ ᱜᱮ ᱵᱟᱭ ᱥᱮᱴᱮᱨᱚᱜ ᱠᱟᱱ᱾ ᱵᱟᱭ ᱥᱮᱴᱮᱨᱚᱜ ᱠᱟᱱᱟ᱾ ᱪᱮᱫᱟᱜ ᱵᱟᱭ ᱥᱮᱴᱮᱨᱚᱜ ᱠᱟᱱᱟ? ᱟᱯᱮ ᱪᱮᱫ ᱞᱮᱠᱟ ᱯᱮ ᱩᱭᱦᱟᱹᱨᱮᱜᱼᱟ? ᱯᱟᱞᱮᱱ ᱪᱮᱫ ᱠᱷᱟᱹᱛᱤᱨ ᱱᱟᱜ ᱵᱟᱭ ᱦᱤᱡᱩᱜ ᱠᱟᱱᱟ? ᱪᱮᱫ ᱠᱷᱟᱹᱛᱤᱨ ᱮᱱᱛᱮ ᱵᱟᱭ ᱦᱤᱡᱩᱜ ᱠᱟᱱᱟ? ᱚᱠᱚᱭ ᱠᱚ ᱢᱟᱱᱟᱭᱮ ᱠᱟᱱᱟ ᱥᱮ ᱪᱮᱫ ᱠᱟᱨᱮ ᱵᱟᱭ ᱦᱤᱡᱩᱜ ᱠᱟᱱᱟ? ᱮᱱᱠᱷᱟᱱ ᱡᱟᱦᱟᱸ ᱯᱟᱴ ᱦᱟᱥᱟ ᱢᱮᱱᱟᱜᱼᱟ, ᱟᱹᱵᱤᱱᱟᱜ ᱩᱢᱮᱨ ᱱᱤᱛᱚᱜ ᱢᱚᱴᱟᱢᱩᱴᱤ ᱡᱩᱫᱤ ᱵᱚᱱ ᱢᱮᱱᱟ, 60 ᱵᱚᱪᱷᱚᱨ ᱠᱷᱚᱱ ᱪᱮᱛᱟᱱ ᱜᱟᱱ ᱦᱩᱭᱩᱜ ᱠᱟᱱᱟ᱾ ᱟᱹᱵᱤᱱ ᱩᱱᱟᱹᱝ ᱫᱤᱱ ᱠᱷᱚᱱ ᱱᱚᱰᱮ ᱡᱟᱦᱟᱸ ᱦᱟᱥᱟ ᱛᱟᱦᱮᱸ ᱠᱟᱱᱟ, ᱱᱚᱣᱟ ᱦᱟᱥᱟ ᱚᱠᱚᱭ ᱪᱟᱥ ᱟᱠᱟᱫᱟ? ᱟᱹᱞᱤᱧ ᱜᱮ ᱦᱟᱥᱟ ᱠᱚᱫᱚ ᱞᱤᱧ ᱪᱟᱥ ᱟᱠᱟᱫᱼᱟ᱾ ᱟᱹᱵᱤᱱ ᱜᱮᱵᱤᱱ ᱪᱟᱥ ᱟᱠᱟᱫᱟ? ᱛᱤᱥ ᱠᱷᱚᱱ ᱦᱟᱥᱟ ᱪᱟᱥ ᱚᱸᱰᱮᱱᱟᱜ ᱵᱤᱱ ᱵᱟᱹᱜᱤ ᱠᱮᱫᱟ? ᱵᱟᱹᱜᱤ ᱠᱟᱜᱼᱟ ᱞᱤᱧ ᱱᱟᱦᱟᱜ ᱫᱤᱱ ᱠᱟᱞᱚᱢ ᱠᱷᱚᱱ ᱫᱚ ᱵᱟᱝᱟ, ᱯᱮ ᱥᱮᱨᱢᱟ ᱦᱩᱭᱮᱱᱟ, ᱯᱮ ᱥᱮᱨᱢᱟ ᱵᱟᱹᱞᱤᱧ ᱪᱟᱥ ᱟᱠᱟᱫᱼᱟ᱾ ᱡᱟᱦᱟᱸ ᱦᱤᱞᱳᱜ ᱠᱷᱚᱱ ᱯᱮ ᱱᱮᱭᱟᱣᱮᱱᱟ, ᱩᱱ ᱠᱷᱚᱱ ᱯᱮ ᱵᱟᱹᱜᱤ ᱠᱮᱫᱟ? ᱦᱮᱸ, ᱵᱟᱹᱜᱤ ᱠᱟᱜᱼᱟ ᱞᱤᱧ᱾ ᱱᱚᱣᱟ ᱠᱚ ᱤᱫᱤ ᱠᱟᱛᱮ ᱛᱷᱟᱱᱟ ᱫᱷᱟᱹᱨᱤᱡ ᱯᱮ ᱪᱟᱞᱟᱣ? ᱤᱧ ᱫᱚ ᱵᱟᱹᱧ ᱥᱮᱱ ᱠᱟᱱᱟ, ᱜᱤᱫᱽᱨᱟᱹ ᱜᱮᱠᱚ ᱪᱟᱞᱟᱣ ᱠᱟᱱᱟ, ᱤᱧ ᱫᱚ ᱵᱟᱹᱧ ᱥᱮᱱ ᱠᱟᱱᱟ᱾ ᱛᱚᱵᱮ ᱠᱷᱟᱱ ᱡᱩᱫᱤ ᱱᱚᱝᱠᱟ ᱜᱮᱯᱮ ᱛᱟᱦᱮᱱᱟ, ᱵᱟᱠᱚ ᱪᱟᱥ ᱦᱚᱪᱚ ᱟᱯᱮᱭᱟ, ᱮᱱᱠᱷᱟᱱ ᱪᱮᱫ ᱯᱮ ᱩᱭᱦᱟᱹᱨᱟ? ᱪᱮᱫ ᱱᱟᱦᱟᱜ ᱯᱮ ᱩᱭᱦᱟᱹᱨᱮᱜᱼᱟ? ᱪᱮᱫ ᱵᱚᱱ ᱪᱤᱠᱟᱹᱭᱟ ᱵᱟᱠᱷᱟᱱ? ᱪᱮᱫ ᱯᱮ ᱪᱤᱠᱟᱹᱭᱟ? ᱟᱫᱚ ᱪᱮᱫ ᱮᱢ ᱪᱤᱠᱟᱹᱭᱟ? ᱦᱚᱯᱚᱱ ᱚᱠᱟ ᱠᱚ ᱵᱩᱫᱷᱤᱭᱟ ᱚᱱᱟ ᱥᱮ᱾ ᱥᱤᱫᱷᱟᱹ ᱵᱚᱱ ᱨᱚᱯᱚᱲ ᱠᱟᱱ ᱛᱟᱦᱮᱸᱫ ᱟᱹᱠᱤᱱᱟᱜ ᱢᱚᱪᱟ ᱠᱷᱚᱱ ᱠᱟᱛᱷᱟ ᱥᱤᱫᱷᱟᱹ ᱵᱚᱱ ᱵᱟᱲᱟᱭᱮᱫ ᱛᱟᱦᱮᱸᱫ, ᱡᱟᱦᱟᱸ ᱦᱟᱥᱟ ᱟᱨ ᱢᱟᱹᱴᱤ ᱨᱮᱱᱟᱜ ᱵᱮᱵᱚᱦᱟᱨ ᱤᱫᱤ ᱠᱟᱛᱮ ᱡᱟᱦᱟᱸ ᱛᱤᱱᱟᱹᱜ ᱠᱟᱛᱷᱟ ᱵᱚᱱ ᱠᱟᱞᱮᱠᱥᱚᱱᱮᱫ ᱛᱟᱦᱮᱸᱫ, ᱛᱚᱛᱛᱷᱚ ᱥᱤᱫᱷᱟᱹ ᱜᱨᱟᱣᱩᱱᱰ ᱨᱮᱵᱚᱱ ᱥᱮᱴᱮᱨ ᱞᱮᱱ ᱛᱟᱦᱮᱸᱫ ᱟᱨ ᱱᱚᱣᱟ ᱠᱚ ᱵᱟᱨᱮ ᱛᱮᱜᱮ ᱜᱟᱹᱦᱤᱨ ᱵᱚᱱ ᱵᱟᱲᱟᱭᱮᱫ ᱛᱟᱦᱮᱸᱫ᱾ ᱟᱨ ᱱᱤᱛᱚᱜ ᱫᱷᱟᱹᱨᱤᱡ ᱛᱮ ᱱᱚᱰᱮ ᱡᱟᱦᱟᱸ ᱯᱷᱮᱢᱮᱞᱤ ᱢᱮᱱᱟᱜ ᱠᱚᱣᱟ, ᱵᱟᱨ ᱚᱲᱟᱜ ᱡᱟᱦᱟᱸ ᱵᱷᱮᱜᱟᱨ ᱠᱚ ᱫᱚᱦᱚ ᱟᱠᱟᱫ ᱠᱚᱣᱟ, ᱟᱨ ᱱᱩᱠᱩᱣᱟᱜ ᱥᱛᱷᱤᱛᱤ ᱵᱟᱲᱟᱭ ᱞᱮᱠᱷᱟᱱ ᱢᱟ ᱟᱹᱰᱤ ᱫᱩᱠ ᱨᱮᱱᱟᱜ ᱢᱩᱦᱤᱢ ᱠᱟᱱ ᱜᱮᱭᱟ᱾ ᱥᱟᱹᱨᱤᱜᱮ ᱯᱮ ᱥᱮᱨᱢᱟ ᱦᱩᱭᱩᱜ ᱠᱟᱱᱟ ᱱᱩᱠᱩ ᱟᱹᱛᱩ ᱠᱷᱚᱱ ᱥᱟᱦᱟᱨᱮ ᱢᱮᱱᱟᱜ ᱟᱠᱟᱫ ᱠᱚᱣᱟ᱾ ᱢᱮᱱᱫᱚ ᱟᱹᱛᱩ ᱦᱚᱲ ᱠᱚᱣᱟᱜ ᱡᱟᱦᱟᱸ ᱥᱚᱯᱚᱦᱚᱫ ᱪᱮ ᱜᱚᱲᱚ ᱥᱚᱯᱚᱦᱚᱫ ᱢᱮᱱᱟᱜ ᱟᱠᱟᱫᱟ, ᱪᱮ ᱱᱩᱠᱩ ᱥᱟᱞᱟᱜ ᱥᱟᱶᱨᱮ ᱵᱟᱹᱱᱩᱜ ᱟᱠᱟᱫ ᱠᱚᱣᱟ᱾ ᱟᱨ ᱱᱚᱣᱟ ᱨᱮᱱᱟᱜ ᱡᱟᱦᱟᱸ ᱠᱷᱟᱥ ᱵᱟᱡᱮ ᱠᱟᱱᱟ, ᱱᱚᱣᱟ ᱠᱚ ᱵᱟᱨᱮ ᱛᱮᱜᱮ ᱜᱟᱹᱦᱤᱨ ᱵᱚᱱ ᱜᱟᱯᱟᱞᱢᱟᱨᱟᱜ ᱠᱟᱱ ᱛᱟᱦᱮᱸᱫ᱾ ᱱᱚᱰᱮ ᱟᱨ ᱟᱹᱠᱤᱱ ᱦᱩᱰᱤᱧ ᱵᱚᱭᱦᱟ ᱢᱮᱱᱟᱜ ᱟᱠᱟᱫ ᱠᱤᱱᱟ, ᱩᱱᱠᱤᱱ ᱥᱟᱞᱟᱜ ᱥᱤᱫᱷᱟᱹ ᱵᱚᱱ ᱨᱚᱯᱚᱲᱟ ᱟᱨ ᱩᱱᱠᱩ ᱪᱮᱫ ᱠᱚ ᱞᱟᱹᱭᱮᱫᱼᱟ ᱱᱚᱣᱟ ᱠᱚ ᱵᱟᱨᱮᱛᱮ᱾ ᱟᱨ ᱛᱮᱦᱮᱧ ᱱᱚᱝᱠᱟᱱᱟᱜ ᱥᱛᱷᱤᱛᱤ, ᱡᱟᱦᱟᱸ ᱞᱮᱠᱟ ᱚᱲᱟᱜ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱯᱩᱨᱟᱹ ᱪᱟᱹᱲ ᱪᱟᱯᱚᱲ ᱚᱲᱟᱜ ᱠᱟᱱᱟ᱾ ᱟᱨ ᱱᱚᱣᱟ ᱥᱚᱢᱚᱭ ᱫᱤᱱᱟᱹᱢ ᱵᱟᱝ ᱥᱚᱢᱟᱱᱟ, ᱚᱠᱛᱚ ᱚᱠᱟ ᱞᱮᱠᱟ ᱥᱮᱴᱮᱨᱚᱜᱼᱟ ᱵᱟᱝ ᱵᱚᱱ ᱢᱮᱱ ᱠᱮᱭᱟ᱾ ᱮᱱᱦᱚᱸ ᱱᱩᱠᱩ ᱥᱟᱞᱟᱜ ᱡᱟᱦᱟᱸ ᱜᱷᱚᱴᱚᱱ ᱦᱩᱭ ᱠᱟᱱᱟ, ᱱᱚᱣᱟ ᱟᱠᱚᱣᱟᱜ ᱢᱮᱫ ᱱᱚᱡᱚᱨ ᱨᱮᱱᱟᱜ ᱵᱟᱹᱲᱤᱡ ᱜᱮ ᱦᱩᱭ ᱠᱟᱱ ᱞᱮᱠᱟ ᱠᱚ ᱟᱹᱭᱠᱟᱹᱜᱼᱟ᱾ ᱟᱨ ᱱᱚᱣᱟ ᱠᱚ ᱥᱚᱢᱟᱫᱷᱟᱱ ᱞᱟᱹᱜᱤᱫ ᱛᱮ ᱡᱟᱦᱟᱸ ᱛᱤᱱᱟᱹᱜ ᱜᱮ ᱯᱟᱨᱜᱟᱱᱟ ᱜᱚᱢᱠᱮ ᱠᱚ ᱢᱮᱱᱟᱜ ᱟᱠᱟᱫ ᱠᱚᱣᱟ ᱪᱮ ᱯᱟᱨᱜᱟᱱᱟ ᱠᱚ ᱢᱮᱱᱟᱜ ᱠᱚᱣᱟ, ᱱᱩᱠᱩ ᱠᱚᱴᱷᱮᱱ ᱦᱚᱸ ᱞᱮᱛᱟᱲ ᱟᱨᱫᱟᱥ ᱠᱚ ᱫᱚᱦᱚᱭᱮᱫᱼᱟ᱾ ᱯᱟᱨᱜᱟᱱᱟ ᱵᱟᱝ ᱜᱮ ᱫᱩᱲᱩᱵ ᱠᱟᱱᱟ, ᱪᱮᱫᱟᱜ? ᱱᱚᱣᱟ ᱠᱚᱨᱮᱱᱟᱜ ᱠᱟᱛᱷᱟ ᱵᱟᱝ ᱜᱮ ᱵᱟᱲᱟᱭ ᱧᱟᱢᱚᱜ ᱠᱟᱱᱟ᱾ ᱜᱚᱢᱠᱮ ᱡᱚᱦᱟᱨ, ᱟᱹᱵᱤᱱ ᱩᱯᱨᱩᱢ ᱠᱟᱹᱴᱤᱡ ᱵᱤᱱ ᱞᱟᱹᱭᱟ᱾ ᱟᱹᱞᱤᱧᱟᱜ ᱧᱩᱛᱩᱢ ᱫᱚ ᱵᱟᱹᱨᱤᱨᱟᱢ ᱢᱟᱨᱰᱤ᱾ ᱜᱷᱚᱴᱚᱱᱟ ᱫᱚ ᱦᱩᱭ ᱠᱟᱱᱟ ᱚᱱᱟ ᱦᱟᱥᱟ ᱵᱤᱥᱚᱭ ᱨᱮᱭᱟᱜ ᱜᱮ᱾ ᱟᱨ ᱠᱷᱟᱹᱯᱟᱹᱨᱤ ᱵᱟᱲᱟ ᱮᱱᱟᱞᱮ, ᱡᱚᱠᱷᱚᱱ ᱟᱞᱮᱭᱟᱜ ᱤᱭᱟᱹ ᱨᱮᱜᱮ, ᱧᱩᱛᱩᱢ ᱨᱮᱜᱮ ᱚᱱᱟ ᱠᱚᱫᱚ ᱡᱚᱛᱚ ᱢᱮᱱᱟᱜ ᱛᱟᱞᱮᱭᱟ᱾ ᱡᱚᱠᱷᱚᱱ ᱚᱱᱟ ᱴᱚᱞᱟ ᱦᱚᱲ ᱠᱚ ᱡᱚᱵᱚᱨ ᱡᱚᱥ ᱱᱚᱣᱟ ᱴᱚᱞᱟ ᱨᱮᱠᱚ ᱦᱟᱹᱴᱤᱧ ᱠᱮᱫᱟ ᱠᱚ᱾ ᱵᱟᱞᱮ ᱥᱩᱨ ᱞᱮᱱ ᱠᱷᱟᱹᱛᱤᱨ ᱛᱮ ᱚᱱᱟ ᱛᱮᱠᱚ ᱟᱞᱟᱫᱟ ᱠᱮᱫ ᱞᱮᱭᱟ᱾ ᱟᱹᱛᱩ ᱦᱚᱲ ᱟᱯᱮ ᱠᱚ ᱨᱟᱹᱜᱤᱭᱟᱯᱮ ᱠᱟᱱᱟ ᱱᱩᱱ ᱪᱮᱫᱟᱜ? ᱟᱫᱚ ᱚᱱᱮ ᱱᱟ ᱟᱠᱚ ᱜᱷᱩᱥ ᱠᱚ ᱧᱟᱢ ᱟᱠᱟᱫ, ᱡᱤᱞ ᱫᱟᱠᱟ ᱟᱫ ᱠᱚᱣᱟ ᱠᱚ, ᱦᱟᱺᱰᱤ ᱯᱟᱹᱨᱣᱟᱹ ᱟᱫ ᱠᱚᱣᱟ ᱠᱚ᱾ ᱚᱱᱠᱟ ᱢᱟ ᱟᱯᱮ ᱦᱚᱸᱯᱮ ᱦᱟᱺᱰᱤ ᱯᱟᱹᱨᱣᱟᱹ ᱫᱟᱲᱮᱭᱟᱠᱚ ᱜᱮ᱾ ᱟᱫᱚ ᱦᱟᱸᱰᱮᱱᱟᱜ ᱜᱮ ᱱᱟᱦᱟᱜ ᱯᱟᱞᱮ ᱥᱤᱵᱤᱞ ᱠᱮᱫ ᱠᱚᱣᱟ ᱯᱟᱞᱮ, ᱚᱱᱟᱛᱮ ᱱᱟᱦᱟᱜ ᱟᱠᱚᱣᱟᱜ ᱟᱯᱮ ᱢᱟᱹᱡᱷᱤ ᱴᱷᱮᱱ ᱫᱚ ᱱᱤᱛ ᱫᱷᱟᱹᱨᱤᱡ ᱯᱮ ᱱᱮᱦᱚᱨ ᱠᱟᱱᱟ ᱪᱮ ᱵᱟᱝ, ᱟᱞᱮ ᱟᱯᱮ ᱥᱟᱞᱟᱜ ᱥᱟᱶ ᱨᱮᱜᱮ ᱞᱮ ᱛᱟᱦᱮᱱᱟ, ᱢᱮᱥᱟ ᱨᱮᱜᱮ ᱛᱟᱦᱮᱱᱟ? ᱟᱫᱚ ᱱᱤᱛᱚᱜ ᱟᱞᱮ ᱥᱟᱞᱟᱜ ᱢᱟ ᱵᱟᱠᱚ ᱨᱚᱲ ᱠᱟᱱᱟ ᱨᱚᱲ ᱦᱚᱸ᱾ ᱟᱨ ᱪᱮᱫᱟᱜ ᱱᱟᱦᱟᱜ ᱵᱟᱠᱚ ᱨᱚᱲ ᱠᱟᱱᱟ? ᱪᱮᱫ ᱚᱱᱠᱟᱱᱟᱜ ᱟᱨᱦᱚᱸ ᱠᱟᱛᱷᱟ ᱛᱟᱦᱮᱸ ᱫᱚᱦᱚᱜ ᱠᱟᱱᱟ ᱡᱟᱦᱟᱸ ᱯᱷᱚᱞ ᱨᱮ ᱛᱮᱦᱮᱧ ᱢᱟᱹᱡᱷᱤ ᱡᱩᱫᱤ ᱵᱚᱱ ᱦᱚᱦᱚᱣᱟᱭ ᱠᱷᱟᱱ, ᱢᱤᱫᱴᱟᱝ ᱦᱚᱯᱚᱱ ᱠᱚ ᱵᱟᱫ ᱠᱟᱭ ᱨᱮᱦᱚᱸ, ᱛᱟᱭᱚᱢ ᱫᱟᱨᱟᱢ ᱠᱚ ᱦᱚᱦᱚᱣᱟᱭ ᱨᱮᱦᱚᱸ ᱩᱱᱤ ᱢᱟᱹᱡᱷᱤ ᱥᱩᱨᱩᱜ ᱟᱭ, ᱜᱟᱯᱟᱞ ᱢᱟᱨᱟᱣ ᱟᱭ, ᱱᱚᱣᱟ ᱡᱟᱦᱟᱱᱟᱜ ᱜᱮ ᱵᱷᱩᱞ ᱵᱷᱟᱞ ᱦᱩᱭ ᱠᱟᱱᱟ ᱚᱱᱟ ᱥᱚᱢᱟᱫᱷᱟᱱ ᱜᱮᱭᱟ᱾ ᱟᱯᱮ ᱴᱷᱮᱱ ᱵᱟᱠᱚ ᱥᱩᱨᱩᱜ ᱠᱟᱱᱟ ᱪᱮᱫᱟᱜ? ᱦᱮᱸ, ᱟᱞᱮ ᱢᱟᱞᱮ ᱟᱨ ᱟᱠᱚ ᱥᱟᱞᱟᱜ ᱦᱚᱸ ᱟᱞᱮ ᱦᱚᱸᱞᱮ ᱦᱚᱦᱚ ᱟᱠᱚ ᱠᱟᱱ ᱜᱮᱭᱟ, ᱨᱚᱯᱚᱲ ᱥᱟᱱᱟᱭᱮᱫ ᱞᱮᱜᱮᱭᱟ᱾ ᱟᱠᱚ ᱵᱟᱠᱚ ᱨᱚᱯᱚᱲ ᱠᱟᱱᱟ, ᱵᱟᱠᱚ ᱥᱩᱨᱩᱜ ᱠᱟᱱᱟ ᱡᱮ ᱱᱩᱠᱩ ᱫᱚ ᱵᱟᱵᱚᱱ ᱢᱮᱥᱟ ᱠᱚᱣᱟ, ᱱᱩᱠᱩ ᱫᱚ ᱱᱚᱰᱮ ᱠᱷᱚᱱ ᱵᱟᱵᱚᱱ ᱛᱟᱦᱮᱸ ᱦᱚᱪᱚ ᱟᱠᱚᱣᱟ, ᱞᱟᱜᱟ ᱪᱮᱫᱟᱜ ᱵᱟᱵᱚᱱ ᱛᱟᱦᱮᱸ ᱦᱚᱪᱚ ᱟᱠᱚᱣᱟ? ᱟᱯᱮᱭᱟᱜ ᱩᱭᱦᱟᱹᱨ ᱪᱮᱫᱟᱜ? ᱩᱱᱠᱩ ᱪᱮᱫᱟᱜ ᱦᱚᱸ ᱵᱟᱠᱚ ᱛᱟᱦᱮᱸ ᱦᱚᱪᱚ ᱟᱯᱮ? ᱪᱮᱫ ᱩᱭᱦᱟᱹᱨ ᱛᱟᱠᱚ ᱟᱠᱚᱣᱟᱜ ᱮᱱᱛᱮᱫ? ᱟᱞᱮ ᱢᱟ ᱵᱟᱝᱠᱷᱟᱱ ᱢᱟ ᱟᱞᱮ ᱢᱟ ᱟᱠᱚ ᱥᱟᱞᱟᱜ ᱢᱟ ᱢᱮᱥᱟᱜ ᱜᱮ ᱥᱟᱱᱟᱭᱮᱫ ᱞᱮᱭᱟ᱾ ᱮᱱᱠᱷᱟᱱ ᱛᱤᱱᱟᱹᱜ ᱥᱮᱨᱢᱟ ᱦᱩᱭᱩᱜ ᱠᱟᱱᱟ ᱱᱚᱰᱮ? 3 ᱥᱮᱨᱢᱟ᱾ 3 ᱥᱮᱨᱢᱟ? ᱦᱮᱸ᱾ 3 ᱥᱮᱨᱢᱟ ᱦᱩᱭᱱᱟ, ᱵᱷᱮᱜᱟᱨ ᱨᱮ ᱢᱮᱱᱟᱜ ᱯᱮᱭᱟ? ᱦᱮᱸ, ᱵᱷᱮᱜᱟᱨ ᱨᱮ᱾ ᱟᱹᱞᱤᱧ ᱫᱚ ᱱᱤᱛᱚᱜ ᱫᱚ ᱠᱷᱨᱤᱥᱴᱟᱱ ᱨᱮ ᱢᱮᱱᱟᱜ ᱟᱠᱟᱫ ᱞᱤᱧᱟ, ᱨᱩᱣᱟᱹ ᱦᱟᱹᱥᱩ ᱠᱷᱟᱹᱛᱤᱨ ᱛᱮ᱾ ᱛᱤᱱᱟᱹᱜ ᱥᱮᱨᱢᱟ ᱠᱷᱚᱱ ᱯᱮ ᱠᱷᱨᱤᱥᱴᱟᱱ ᱟᱠᱟᱱᱟ? ᱟᱞᱮ 4 ᱥᱮᱨᱢᱟ ᱦᱩᱭᱱᱟ᱾ ᱦᱮᱸ, 4 ᱥᱮᱨᱢᱟ ᱦᱩᱭᱱᱟ᱾ ᱱᱚᱛᱮ ᱨᱮ 3 ᱥᱮᱨᱢᱟ᱾ ᱵᱟᱝᱟ, ᱵᱟᱝᱟ᱾ ᱢᱟᱱᱮ ᱱᱚᱣᱟ ᱤᱫᱤ ᱠᱟᱛᱮ ᱱᱚᱣᱟ ᱛᱟᱭᱚᱢ ᱜᱮ ᱛᱟᱵᱚᱱ ᱠᱷᱨᱤᱥᱴᱟᱱ 3 ᱥᱮᱨᱢᱟ, ᱛᱟᱨᱯᱚᱨᱮ ᱢᱟᱲᱟᱝ 1 ᱥᱮᱨᱢᱟ ᱦᱩᱭ ᱟᱠᱟᱱ ᱛᱟᱦᱮᱸᱫ ᱫᱚ ᱚᱱᱛᱮ ᱨᱮ᱾ ᱵᱟᱝᱜᱮ, ᱱᱚᱣᱟ ᱛᱟᱭᱚᱢ ᱜᱮᱵᱚ ᱠᱷᱨᱤᱥᱴᱟᱱ ᱠᱟᱱᱟ᱾ ᱪᱮᱫᱟᱜ ᱱᱟᱦᱟᱜ ᱯᱮ ᱠᱷᱨᱤᱥᱴᱟᱱ ᱮᱱᱟ? ᱪᱮᱫ ᱞᱮᱠᱟ ᱯᱮ ᱩᱭᱦᱟᱹᱨ, ᱢᱟᱱᱮ ᱪᱮᱫ ᱠᱚ ᱨᱩᱣᱟᱹ ᱨᱟᱵᱟᱝ ᱮᱱᱟ, ᱜᱤᱫᱽᱨᱟᱹ ᱠᱚ ᱢᱟᱱᱮ ᱟᱹᱰᱤ ᱡᱳᱨ ᱠᱚ ᱨᱩᱣᱟᱹ ᱨᱟᱵᱟᱝ ᱮᱱᱟ᱾ ᱢᱟᱱᱮ ᱯᱩᱨᱟᱹ ᱥᱤᱨᱤᱭᱟᱥ ᱜᱤᱫᱽᱨᱟᱹ ᱠᱚᱠᱚ ᱨᱩᱣᱟᱹᱭᱮᱱ ᱠᱷᱟᱹᱛᱤᱨ ᱛᱮ ᱟᱹᱞᱤᱧ ᱫᱚ ᱟᱫᱚ ᱠᱷᱨᱤᱥᱴᱟᱱ ᱫᱷᱚᱨᱚᱢ ᱞᱤᱧ ᱦᱟᱛᱟᱣ ᱠᱮᱫᱼᱟ᱾ ᱮᱴᱟᱜ ᱫᱷᱚᱨᱚᱢ ᱯᱮ ᱦᱟᱛᱟᱣ ᱠᱮᱫᱼᱟ? ᱦᱳᱭ᱾ ᱟᱨ ᱥᱤᱫᱷᱟᱹ ᱱᱚᱰᱮ ᱟᱨ ᱟᱭᱳ ᱦᱚᱲ ᱛᱟᱹᱠᱤᱱ ᱢᱮᱱᱟᱜ ᱠᱤᱱᱟ, ᱩᱱᱠᱤᱱᱟᱜ ᱯᱨᱚᱛᱤᱠᱨᱤᱭᱟ ᱵᱚᱱ ᱦᱟᱛᱟᱣ ᱧᱚᱜᱟ᱾ ᱛᱮᱦᱮᱧ ᱱᱩᱠᱤᱱ ᱦᱚᱸ ᱱᱚᱣᱟ ᱫᱷᱟᱨᱮ ᱛᱮ ᱢᱮᱱᱟᱜ ᱠᱚᱣᱟ᱾ ᱟᱹᱵᱤᱱᱟᱜ ᱩᱯᱨᱩᱢ ᱠᱟᱹᱴᱤᱡ ᱠᱷᱟᱴᱚ ᱛᱮᱵᱤᱱ ᱞᱟᱹᱭᱟ᱾ ᱟᱹᱞᱤᱧᱟᱜ ᱩᱯᱨᱩᱢ ᱫᱚ ᱥᱟᱠᱨᱚ ᱢᱟᱱᱰᱤ᱾ ᱥᱟᱠᱨᱚ ᱢᱟᱱᱰᱤ᱾ ᱦᱳᱭ᱾ ᱟᱨ ᱱᱚᱣᱟ ᱯᱷᱮᱢᱮᱞᱤ ᱨᱮᱜᱮ ᱟᱯᱮ ᱛᱟᱦᱮᱱ ᱠᱟᱱᱟ ᱯᱮ? ᱦᱳᱭ, ᱛᱤᱱᱟᱹᱝ ᱦᱚᱲ ᱯᱮ ᱱᱚᱣᱟ ᱯᱷᱮᱢᱮᱞᱤ ᱨᱮᱫᱚ ᱵᱟᱝᱟ, ᱡᱮ ᱡᱟᱦᱟᱨ ᱟᱠᱟᱱᱟᱞᱮ᱾ ᱟᱪᱪᱷᱟ, ᱟᱯᱮ ᱛᱤᱱᱟᱹᱜ ᱦᱚᱲ ᱯᱮ ᱛᱟᱦᱮᱱ ᱠᱟᱱᱟ? ᱟᱞᱮ ᱫᱚ ᱟᱹᱞᱤᱧ ᱵᱟᱨ ᱦᱚᱲ ᱟᱨ ᱜᱤᱫᱽᱨᱟᱹ ᱯᱮ ᱦᱚᱲ, ᱠᱩᱲᱤ ᱜᱤᱫᱽᱨᱟᱹ ᱠᱟᱱᱟ᱾ ᱠᱩᱲᱤ ᱜᱤᱫᱽᱨᱟᱹ ᱯᱮ ᱦᱚᱲ᱾ ᱮᱱᱠᱷᱟᱱ ᱟᱯᱮ ᱠᱚ ᱵᱟᱫ ᱟᱠᱟᱫ ᱯᱮᱭᱟ? ᱦᱮᱸ, ᱵᱟᱫ ᱟᱠᱟᱫ ᱞᱮᱭᱟ᱾ ᱪᱮᱫ ᱞᱮᱠᱟ ᱯᱮ ᱛᱟᱦᱮᱱ ᱠᱟᱱᱟ? ᱨᱩᱣᱟᱹᱜ ᱨᱟᱵᱟᱝ ᱢᱮᱱᱟᱜ ᱜᱮᱭᱟ, ᱧᱤᱫᱟᱹ ᱧᱩᱛᱟᱹᱛ ᱟᱹᱰᱤ ᱜᱟᱱ ᱠᱟᱛᱷᱟ ᱢᱮᱱᱟᱜ ᱟᱠᱟᱫᱟ᱾ ᱟᱫᱚ ᱨᱩᱣᱟᱹᱜ ᱨᱟᱵᱟᱝ ᱨᱮᱢᱟ ᱵᱟᱠᱚ ᱥᱩᱨᱩᱜᱼᱟ ᱟᱹᱛᱩ ᱴᱚᱞᱟ ᱦᱚᱲ ᱢᱟ᱾ ᱟᱨ ᱟᱹᱞᱤᱧ ᱫᱚᱞᱤᱧ ᱢᱮᱥᱟᱞᱤᱧ ᱢᱮᱱ ᱞᱮᱫ ᱛᱟᱦᱮᱸᱫ ᱟᱹᱛᱩ ᱦᱚᱲ ᱴᱷᱮᱱ᱾ ᱦᱮᱸ᱾ ᱛᱟᱨᱯᱚᱨᱮ ᱟᱫᱚ ᱠᱚ ᱢᱮᱛᱟᱜ ᱞᱤᱧᱟ, "ᱟᱹᱵᱤᱱ ᱵᱟᱹᱵᱤᱱ ᱠᱷᱨᱤᱥᱴᱟᱱ ᱮᱱᱟ?" ᱢᱟᱱᱮ ᱢᱟᱲᱟᱝ ᱡᱚᱠᱷᱚᱱ ᱞᱤᱧ ᱤᱭᱟᱹ ᱞᱮᱫ ᱛᱟᱦᱮᱸᱫ, ᱞᱟᱹᱭᱟᱫ ᱠᱚ ᱛᱟᱦᱮᱸᱫ ᱢᱮᱥᱟᱜ ᱟᱹᱞᱤᱧ᱾ ᱛᱟᱨᱯᱚᱨᱮ ᱟᱫᱚ ᱠᱚ ᱢᱮᱱ ᱠᱮᱜᱼᱟ, ᱚᱱᱟ 60,000 ᱴᱟᱠᱟ ᱮᱢᱚᱜ ᱵᱤᱱ, ᱛᱟᱨᱯᱚᱨᱮ ᱞᱮ ᱢᱮᱥᱟ ᱵᱤᱱᱟ᱾ 60,000 ᱴᱟᱠᱟ ᱪᱮᱫ ᱨᱮᱱᱟᱜ? ᱢᱟᱱᱮ ᱱᱟᱦᱟᱜ ᱚᱱᱟ ᱫᱚ ᱚᱱᱮ ᱦᱟᱥᱟ ᱠᱚ ᱦᱟᱹᱴᱤᱧ ᱠᱮᱫ ᱫᱚ᱾ ᱟᱪᱪᱷᱟ, ᱦᱟᱥᱟ ᱦᱟᱹᱴᱤᱧ ᱥᱚᱢᱚᱭ ᱟᱯᱮ ᱠᱚ ᱡᱩᱨᱤᱢᱟᱱᱟ ᱞᱮᱫ ᱯᱮᱭᱟ? ᱦᱳᱭ, ᱡᱩᱨᱤᱢᱟᱱᱟ ᱠᱚ ᱠᱚᱭ ᱞᱮᱫ ᱞᱮ ᱛᱟᱦᱮᱸᱫ᱾ ᱵᱷᱩᱞ ᱚᱠᱚᱭᱟᱜ ᱛᱟᱦᱮᱸ? ᱵᱟᱝᱟ, ᱡᱩᱨᱤᱢᱟᱱᱟ ᱫᱚ ᱵᱟᱠᱚ ᱠᱚᱭ ᱟᱠᱟᱫ ᱞᱮᱭᱟ, ᱢᱟᱱᱮ ᱚᱸᱰᱮ ᱠᱚ ᱡᱟᱨᱣᱟ ᱞᱮᱱ ᱛᱟᱦᱮᱸᱫ᱾ ᱦᱟᱸᱰᱮ ᱱᱟᱦᱟᱜ ᱚᱱᱮ ᱚᱠᱟᱨᱮ ᱦᱟᱥᱟ ᱠᱚ ᱦᱟᱹᱴᱤᱧ ᱠᱮᱫ ᱫᱚ ᱚᱸᱰᱮ᱾ ᱢᱟᱱᱮ ᱱᱩᱠᱩ ᱫᱚᱠᱚ ᱦᱚᱦᱚᱣᱟᱫ ᱠᱚ ᱛᱟᱦᱮᱱᱟ, ᱵᱟᱠᱚ ᱪᱟᱞᱟᱣ ᱞᱮᱱᱟ ᱚᱠᱚᱭ ᱦᱚᱸ᱾ ᱟᱪᱪᱷᱟ, ᱵᱟᱠᱚ ᱥᱩᱨ ᱞᱮᱱ ᱠᱷᱟᱹᱛᱤᱨ 60,000? ᱦᱳᱭ, ᱟᱞᱮᱭᱟᱜ ᱦᱟᱥᱟ ᱫᱚ ᱟᱞᱮ ᱫᱚ ᱵᱟᱞᱮ ᱦᱟᱹᱴᱤᱧ ᱫᱟᱲᱮᱭᱟᱜᱼᱟ᱾ ᱟᱫᱚ ᱩᱱᱠᱩ ᱫᱚ ᱟᱹᱛᱩ ᱦᱚᱲ ᱫᱚ ᱡᱚᱵᱚᱨ ᱡᱚᱥᱛᱤ ᱠᱚ ᱪᱟᱞᱟᱣᱮᱱᱟ᱾ ᱡᱚᱵᱚᱨ ᱡᱚᱥᱛᱤ ᱠᱚ ᱪᱟᱞᱟᱣᱮᱱ ᱛᱮ ᱠᱚ ᱦᱟᱹᱴᱤᱧ ᱠᱮᱜᱼᱟ, ᱢᱟᱱᱮ ᱠᱩᱲᱤ ᱠᱚᱲᱟ ᱠᱚ ᱪᱟᱞᱟᱣᱮᱱᱟ᱾ ᱟᱨ ᱤᱱᱟᱹ ᱛᱟᱭᱚᱢ ᱫᱚᱠᱚ ᱥᱤ ᱦᱚᱪᱚ ᱠᱮᱜᱼᱟ᱾ ᱥᱤ ᱦᱚᱪᱚ ᱠᱮᱜᱼᱟ ᱠᱚ, ᱠᱚᱲᱟ ᱫᱚᱠᱚ ᱛᱟᱦᱮᱸᱭᱮᱱᱟ ᱟᱲᱮ ᱟᱲᱮ ᱛᱮ, ᱟᱨ ᱜᱟᱹᱰᱤ ᱫᱚ ᱵᱟᱹᱫᱽ ᱛᱟᱞᱟ ᱨᱮ ᱛᱟᱦᱮᱸᱭᱮᱱᱟ᱾ ᱵᱟᱹᱫᱽ ᱛᱟᱞᱟ ᱨᱮ ᱛᱟᱦᱮᱸᱭᱮᱱ ᱛᱮ ᱟᱫᱚ ᱠᱚ ᱥᱤ ᱦᱚᱪᱚ ᱠᱮᱜᱼᱟ᱾ ᱥᱤ ᱦᱚᱪᱚ ᱠᱮᱜᱼᱟ ᱠᱚ, ᱛᱟᱨᱯᱚᱨᱮ ᱤᱱᱟᱹ ᱛᱟᱭᱚᱢ ᱫᱚ ᱟᱞᱮ ᱥᱟᱞᱟᱜ ᱫᱚ ᱵᱟᱠᱚ ᱨᱚᱲ ᱞᱮᱜᱼᱟ ᱢᱤᱫ ᱥᱮᱨᱢᱟ ᱫᱤᱱ ᱫᱚ᱾ 60,000 ᱴᱟᱠᱟ ᱪᱮᱫ ᱠᱷᱟᱹᱛᱤᱨ? 60,000 ᱴᱟᱠᱟ ᱫᱚ ᱱᱟᱦᱟᱜ ᱚᱱᱮ ᱤᱱᱟᱹ ᱛᱟᱭᱚᱢ ᱠᱚ ᱦᱮᱡ ᱮᱱᱟ, ᱦᱟᱥᱟ ᱦᱟᱹᱴᱤᱧ ᱯᱚᱨᱮ ᱠᱚ ᱦᱮᱡ ᱮᱱᱟ ᱚᱲᱟᱜ᱾ ᱟᱫᱚ ᱚᱱᱟ ᱪᱷᱟᱴᱠᱟ ᱨᱮᱠᱚ ᱨᱚᱦᱮᱫ ᱦᱚᱴᱚ ᱠᱟᱫᱟ, ᱢᱟᱱᱮ ᱱᱩᱠᱩ ᱠᱚᱫᱚ ᱤᱱᱟᱹᱜ ᱛᱮᱫᱚ ᱵᱟᱹᱱᱩᱜ ᱠᱚᱣᱟ, ᱩᱱᱤ ᱢᱟᱨᱟᱝᱤᱡ ᱦᱚᱧᱦᱟᱨᱤᱧ ᱦᱚᱸ ᱵᱟᱭ ᱛᱟᱦᱮᱸ ᱠᱟᱱᱟ, ᱟᱨ ᱤᱧ ᱟᱭᱳ ᱛᱟᱦᱮᱸ ᱠᱟᱱᱟ, ᱟᱨ ᱩᱱᱠᱤᱱ ᱛᱟᱞᱟᱭᱤᱡ ᱦᱟᱹᱛᱤᱧ ᱮᱨᱟ ᱛᱟᱦᱮᱸ ᱠᱟᱱᱟ᱾ ᱤᱱᱟᱹᱜ ᱛᱮᱫᱚ ᱱᱩᱠᱩ ᱫᱚᱠᱚ ᱪᱟᱞᱟᱣ ᱪᱟᱵᱟᱭᱮᱱᱟ ᱚᱠᱟ ᱠᱚ ᱥᱮᱫ᱾ ᱤᱱᱟᱹ ᱛᱟᱭᱚᱢ ᱦᱮᱡ ᱠᱟᱛᱮ ᱱᱚᱰᱮ ᱥᱚᱠᱛᱚ ᱠᱚ ᱨᱚᱦᱮᱫ ᱦᱚᱴᱚ ᱠᱟᱫᱟ, ᱛᱮᱦᱮᱧ ᱠᱷᱚᱱ ᱫᱚ ᱟᱯᱮ ᱚᱲᱟᱜ ᱫᱚ ᱪᱮᱫ ᱦᱚᱸ ᱵᱟᱞᱮ ᱥᱩᱨᱩᱜᱼᱟ᱾ ᱟᱪᱪᱷᱟ, ᱴᱷᱤᱠ ᱜᱮᱭᱟ᱾ 60,000 ᱴᱟᱠᱟ ᱵᱟᱝ ᱯᱮ ᱮᱢ ᱟᱠᱟᱫ ᱠᱷᱟᱹᱛᱤᱨ, ᱚᱱᱟ ᱠᱷᱟᱹᱛᱤᱨ ᱯᱟᱞᱮ ᱵᱟᱠᱚ ᱥᱩᱨᱩᱜ ᱠᱟᱱᱟ? ᱦᱳᱭ, ᱚᱱᱟ 60,000 ᱴᱟᱠᱟ ᱜᱮ ᱱᱟᱦᱟᱜ ᱵᱟᱠᱚ ᱮᱢ ᱞᱮᱫ ᱠᱷᱟᱹᱛᱤᱨ, ᱵᱟᱝᱟ, ᱚᱱᱟ ᱫᱚ ᱵᱟᱝᱟ, ᱢᱟᱱᱮ ᱚᱱᱟ ᱫᱚᱠᱚ ᱢᱮᱱ ᱠᱮᱜᱼᱟ, ᱢᱟᱱᱮ ᱱᱟᱦᱟᱜ ᱱᱚᱰᱮ ᱤᱭᱟᱹ ᱠᱷᱟᱹᱛᱤᱨ, ᱚᱱᱟ ᱱᱚᱰᱮ ᱠᱚ ᱨᱚᱦᱮᱫ ᱦᱚᱴᱚ ᱠᱟᱫᱟ ᱪᱷᱟᱴᱠᱟ ᱨᱮ᱾ ᱢᱮᱱ ᱠᱮᱜᱼᱟ ᱠᱚ, ᱟᱯᱮ ᱴᱷᱮᱱ ᱫᱚ ᱦᱟᱥᱟ ᱦᱟᱹᱴᱤᱧ ᱨᱮ ᱵᱟᱯᱮ ᱥᱩᱨ ᱟᱠᱟᱱᱟ, ᱟᱨ ᱟᱯᱮ ᱴᱷᱮᱱ ᱫᱚ ᱛᱮᱦᱮᱧ ᱫᱚ, ᱤᱧ ᱟᱭᱳ ᱠᱚ ᱢᱮᱛᱟ ᱫᱮᱭᱟ, ᱟᱢᱨᱮᱱ ᱦᱚᱯᱚᱱ ᱫᱚ ᱛᱮᱦᱮᱧ ᱠᱷᱚᱱ ᱫᱚ ᱪᱮᱫ ᱦᱚᱸ ᱵᱟᱞᱮ ᱢᱮᱥᱟ ᱟᱠᱚᱣᱟ, ᱠᱟᱢᱠᱟᱡᱽ ᱦᱚᱸ ᱵᱟᱝᱟ, ᱟᱨ ᱟᱯᱮ ᱫᱚ ᱫᱟᱜ ᱜᱷᱟᱴ ᱠᱩᱧ ᱜᱷᱟᱴ ᱪᱮᱫ ᱦᱚᱸ ᱵᱟᱝᱟ᱾ ᱛᱟᱨᱯᱚᱨᱮ ᱟᱞᱮ ᱫᱚ ᱡᱚᱵᱚᱨ ᱡᱚᱥᱛᱤ ᱞᱮ ᱪᱟᱞᱟᱣᱮᱱᱟ᱾ ᱵᱟᱯᱮ ᱢᱮᱥᱟ ᱞᱮᱱᱟ ᱪᱮᱫᱟᱜ? ᱢᱟᱹᱡᱷᱤ ᱦᱚᱲ, ᱢᱟᱹᱡᱷᱤ ᱦᱚᱦᱚ ᱠᱟᱜᱼᱟ, ᱵᱟᱠᱷᱟᱱ ᱟᱹᱛᱩ ᱨᱮᱱᱟᱜ ᱢᱤᱫᱴᱟᱝ ᱜᱟᱶ ᱜᱟᱶᱞᱟ ᱠᱚ ᱦᱚᱦᱚ ᱠᱟᱜᱼᱟ᱾ ᱜᱚᱰᱮᱛ ᱮ ᱦᱚᱦᱚ ᱠᱟᱜᱼᱟ, ᱟᱹᱛᱩ ᱨᱮᱫᱚ ᱥᱩᱨᱩᱜ ᱨᱮᱱᱟᱜ ᱞᱟᱹᱠᱛᱤ ᱠᱟᱱ ᱜᱮᱭᱟ, ᱮᱱᱠᱷᱟᱱ ᱟᱯᱮ ᱵᱟᱯᱮ ᱥᱩᱨ ᱞᱮᱱᱟ, ᱪᱮᱫ ᱮᱴᱠᱮᱴᱚᱬᱮ ᱛᱟᱦᱮᱸ ᱞᱮᱱᱟ ᱥᱮ ᱪᱮᱫ? ᱮᱴᱠᱮᱴᱚᱬᱮ ᱫᱚ ᱟᱫᱚ ᱟᱞᱮᱭᱟᱜ ᱦᱟᱥᱟ ᱠᱷᱟᱹᱛᱤᱨ, ᱢᱟᱱᱮ ᱟᱞᱮᱭᱟᱜ ᱦᱟᱥᱟ ᱢᱟᱱᱮ ᱦᱟᱹᱴᱤᱧᱮᱜᱼᱟ ᱠᱚ ᱡᱚᱵᱚᱨ ᱡᱚᱥᱛᱤ᱾ ᱟᱫᱚ ᱥᱮᱴᱮᱨ ᱠᱟᱛᱮ ᱦᱚᱸ ᱛᱚ ᱟᱠᱚ ᱴᱷᱮᱱ ᱩᱯᱚᱥᱛᱷᱤᱛ ᱠᱟᱛᱮ ᱦᱚᱸ ᱛᱚ ᱢᱮᱱ ᱜᱟᱱ ᱠᱚᱜᱼᱟ ᱡᱮ ᱱᱚᱣᱟ ᱦᱟᱥᱟ ᱢᱟ ᱟᱞᱮᱭᱟᱜ ᱠᱟᱱᱟ, ᱵᱟᱞᱮ ᱦᱟᱹᱴᱤᱧ᱾ ᱫᱟᱫᱟᱞ ᱠᱚ ᱫᱟᱹᱲ ᱦᱤᱡᱩᱜ ᱠᱟᱱ ᱫᱟᱫᱟᱞ ᱠᱚ ᱫᱟᱹᱲ ᱦᱤᱡᱩᱜ ᱠᱟᱱ ᱫᱚ ᱠᱩᱲᱤ ᱠᱚᱲᱟ᱾ ᱟᱠᱚ ᱫᱚ ᱠᱩᱲᱤ ᱠᱚᱲᱟ ᱟᱨ ᱮᱱᱠᱷᱟᱱ ᱚᱱᱟ ᱫᱟᱞ ᱵᱚᱛᱚᱨ ᱛᱮ ᱵᱟᱯᱮ ᱥᱩᱨ ᱞᱮᱱᱟ? ᱚᱱᱟ ᱫᱟᱞ ᱵᱚᱛᱚᱨ ᱛᱮ ᱵᱟᱞᱮ ᱥᱩᱨ ᱞᱮᱱᱟ᱾ ᱛᱟᱭᱚᱢ ᱫᱟᱨᱟᱢ ᱚᱠᱛᱚ ᱨᱮ ᱛᱚ ᱱᱤᱛᱚᱜ ᱦᱚᱦᱚ ᱜᱟᱱ ᱠᱚᱜᱼᱟ, ᱵᱟᱝᱟ ᱴᱷᱤᱠ ᱜᱮᱭᱟ, ᱡᱟᱦᱟᱸ ᱜᱮ ᱦᱩᱭ ᱠᱟᱱᱟ᱾ ᱟᱫᱚ ᱛᱟᱭᱚᱢ ᱫᱟᱨᱟᱢ ᱚᱠᱛᱚ ᱵᱟᱞᱮ ᱦᱚᱦᱚ ᱵᱟᱲᱟ ᱟᱫ ᱠᱚᱣᱟ, ᱛᱟᱨᱯᱚᱨᱮ ᱟᱫᱚ ᱠᱚ ᱢᱮᱱ ᱠᱮᱜᱼᱟ, ᱚᱱᱟ 60,000 ᱴᱟᱠᱟ ᱮᱢᱚᱜ ᱯᱮ ᱟᱨ ᱛᱟᱨᱯᱚᱨᱮ ᱞᱮ ᱢᱮᱥᱟ ᱯᱮᱭᱟ᱾ ᱟᱪᱪᱷᱟ, ᱚᱱᱟ ᱠᱟᱛᱷᱟ ᱠᱚ ᱢᱮᱱ ᱠᱮᱜᱼᱟ᱾ ᱚᱱᱟ ᱠᱟᱛᱷᱟ ᱠᱚ ᱢᱮᱱ ᱠᱮᱜᱼᱟ᱾ ᱛᱟᱭᱚᱢ ᱫᱚ, ᱤᱱᱟᱹ ᱛᱟᱭᱚᱢ ᱫᱚ ᱟᱹᱞᱤᱧ ᱫᱚ ᱨᱩᱣᱟᱹ ᱦᱟᱹᱥᱩ ᱨᱮᱞᱤᱧ ᱯᱟᱲᱟᱣᱮᱱ ᱛᱮ ᱟᱹᱞᱤᱧ ᱫᱚ ᱠᱷᱨᱤᱥᱴᱟᱱ ᱫᱷᱚᱨᱚᱢ ᱞᱤᱧ ᱦᱟᱛᱟᱣ ᱠᱮᱜᱼᱟ᱾ ᱛᱤᱱᱟᱹᱜ ᱥᱮᱨᱢᱟ ᱦᱩᱭᱮᱱᱟ? ᱦᱩᱭᱮᱱᱟ 3 ᱥᱮᱨᱢᱟ ᱜᱟᱱ, ᱢᱟᱱᱮ ᱤᱱᱟᱹ ᱛᱟᱭᱚᱢ ᱛᱟᱭᱚᱢ ᱫᱷᱟᱨᱟ ᱜᱮ᱾ ᱛᱟᱭᱚᱢ ᱛᱟᱭᱚᱢ ᱛᱮ᱾ ᱮᱱᱠᱷᱟᱱ ᱱᱤᱛᱚᱜᱟᱜ ᱥᱛᱷᱤᱛᱤ ᱱᱚᱜᱼᱚ ᱱᱚᱝᱠᱟ ᱪᱟᱥᱵᱟᱥ ᱵᱟᱝᱟ, ᱮᱱᱠᱷᱟᱱ ᱟᱹᱥᱩᱞᱚᱜ ᱟᱯᱮ ᱪᱮᱫ ᱞᱮᱠᱟ, ᱡᱚᱢᱟ ᱯᱮ ᱪᱮᱫ ᱞᱮᱠᱟ? ᱟᱹᱥᱩᱞ ᱫᱚ ᱟᱫᱚ ᱚᱱᱮ ᱟᱡ ᱫᱚ ᱵᱟᱦᱨᱮ ᱫᱤᱥᱚᱢᱮ ᱪᱟᱞᱟᱜ ᱠᱟᱱᱟ ᱟᱨ ᱟᱹᱞᱤᱧ ᱫᱚ ᱚᱲᱟᱜ ᱨᱮᱞᱤᱧ ᱛᱟᱦᱮᱱ ᱠᱟᱱᱟ ᱜᱤᱫᱽᱨᱟᱹ ᱢᱮᱥᱟ᱾ ᱜᱤᱫᱽᱨᱟᱹ ᱢᱮᱥᱟ᱾ ᱮᱱᱠᱷᱟᱱ ᱟᱹᱛᱩ ᱫᱤᱥᱚᱢ ᱨᱮ ᱛᱟᱦᱮᱱ ᱠᱷᱟᱱ ᱡᱚᱲᱟᱣ ᱪᱚᱯᱲᱟᱣ ᱨᱮᱱᱟᱜ ᱞᱟᱹᱠᱛᱤ ᱢᱮᱱᱟᱜ ᱟᱠᱟᱫᱟ᱾ ᱡᱚᱛᱚ ᱦᱚᱲᱟᱜ ᱜᱚᱲᱚ ᱥᱚᱯᱚᱦᱚᱫ ᱨᱮᱱᱟᱜ ᱞᱟᱹᱠᱛᱤ ᱢᱮᱱᱟᱜ ᱟᱠᱟᱫᱟ᱾ ᱡᱟᱦᱟᱱᱟᱜ ᱢᱤᱫᱴᱟᱝ ᱚᱲᱟᱜ ᱠᱷᱚᱱ ᱟᱨ ᱢᱤᱫᱴᱟᱝ ᱚᱲᱟᱜ ᱠᱚ ᱤᱭᱟᱹ᱾ ᱟᱫᱚ ᱢᱟᱱᱮ ᱡᱚᱲᱟᱣ ᱪᱚᱯᱲᱟᱣ ᱢᱟ, ᱟᱫᱚ ᱟᱹᱛᱩ ᱨᱮᱢᱟ ᱵᱟᱠᱚ ᱢᱮᱥᱟᱭ ᱞᱮ, ᱤᱧ ᱦᱚᱸ ᱠᱟᱹᱢᱤᱧ ᱪᱟᱞᱟᱣ ᱞᱮᱱ ᱛᱟᱦᱮᱸᱫ, ᱟᱨ ᱱᱚᱣᱟ ᱟᱹᱛᱩ ᱨᱮᱠᱚ ᱦᱚᱦᱚᱣᱟᱫᱤᱧ ᱛᱟᱦᱮᱸᱫ ᱟᱨ ᱢᱤᱫᱴᱮᱱ᱾ ᱚᱸᱰᱮ ᱠᱚ ᱢᱮᱱ ᱠᱮᱜᱼᱟ, "ᱱᱩᱠᱩ ᱫᱚ ᱠᱟᱹᱢᱤ ᱠᱟᱡᱽ ᱟᱞᱚᱯᱮ ᱢᱮᱥᱟ ᱠᱚᱣᱟ᱾" ᱛᱟᱨᱯᱚᱨᱮ ᱚᱸᱰᱮ ᱦᱚᱸ ᱠᱟᱹᱢᱤ ᱠᱚ ᱵᱷᱟᱜᱟᱣ ᱠᱤᱫᱤᱧ᱾ ᱵᱷᱟᱜᱟᱣ ᱠᱤᱫᱤᱧ ᱠᱷᱟᱱ ᱠᱚ, ᱛᱟᱨᱯᱚᱨᱮ ᱟᱫᱚ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱣᱟ, ᱢᱟᱱᱮ ᱩᱱᱟᱹᱜ ᱜᱤᱫᱽᱨᱟᱹ ᱠᱚ, ᱢᱟᱱᱮ ᱢᱮᱱᱟᱜ ᱠᱚᱣᱟ᱾ ᱩᱱᱠᱩ ᱠᱚ ᱨᱚᱦᱮᱫ ᱠᱮᱫ, ᱚᱠᱚᱭ ᱚᱲᱟᱜ ᱠᱟᱹᱢᱤ ᱪᱟᱞᱟᱣ ᱞᱮᱱ ᱛᱟᱦᱮᱸᱫ, ᱩᱱᱤ ᱠᱚ ᱨᱚᱦᱮᱫ ᱠᱮᱫᱮᱭᱟ ᱫᱚᱢᱮ ᱢᱟᱹᱡᱷᱤ ᱜᱚᱰᱮᱛ᱾ ᱦᱮᱸ᱾ ᱨᱚᱦᱮᱫ ᱠᱮᱫᱮ ᱛᱮᱠᱚ ᱪᱮᱫ ᱵᱤᱱ ᱢᱮᱱᱟ ᱱᱚᱣᱟ ᱠᱚ ᱤᱫᱤ ᱠᱟᱛᱮ? ᱟᱯᱮ ᱪᱮᱫ ᱯᱮ ᱴᱷᱟᱹᱣᱠᱟᱹᱭᱮᱫᱼᱟ? ᱪᱮᱫ ᱞᱮᱠᱟ ᱵᱤᱱ ᱩᱭᱦᱟᱹᱨ ᱵᱷᱟᱵᱽᱱᱟ? ᱪᱮᱫ ᱵᱚᱱ ᱪᱤᱠᱟᱹᱭᱟ? ᱪᱮᱫ ᱯᱮ ᱪᱤᱠᱟᱹᱭᱟ? ᱟᱯᱮ ᱪᱮᱫ ᱞᱮᱠᱟ ᱯᱮ ᱩᱭᱦᱟᱹᱨᱟ? ᱪᱮᱫ ᱞᱮᱠᱟ ᱟᱫᱚᱢ ᱩᱭᱦᱟᱹᱨ ᱵᱷᱟᱵᱽᱱᱟ? ᱡᱩᱫᱤ ᱵᱟᱠᱚ ᱥᱩᱨᱩᱜ ᱠᱟᱱᱟ, ᱟᱫᱚᱢ ᱪᱤᱠᱟᱹ ᱠᱚᱣᱟ? ᱵᱟᱠᱚ ᱟᱨ ᱱᱤᱛᱚᱜ ᱢᱟ ᱟᱹᱞᱤᱧ ᱢᱟ ᱱᱟᱦᱟᱜ ᱵᱟᱠᱚ ᱢᱮᱥᱟ ᱞᱤᱧ ᱫᱚ ᱢᱮᱥᱟ ᱴᱚᱞᱟ ᱨᱮᱦᱚᱸ᱾ ᱟᱭᱢᱟ ᱥᱟᱨᱦᱟᱣ᱾ ᱥᱤᱫᱷᱟᱹ ᱵᱚᱱ ᱨᱚᱯᱚᱲ ᱠᱟᱱ ᱛᱟᱦᱮᱸᱫ, ᱡᱟᱦᱟᱸ ᱞᱮᱠᱟ ᱱᱤᱛᱚᱜ ᱯᱨᱚᱛᱤᱠᱨᱤᱭᱟ ᱵᱚᱱ ᱦᱟᱛᱟᱣᱮᱫ ᱛᱟᱦᱮᱸᱫ᱾ ᱛᱮᱦᱮᱧ 60,000 ᱠᱷᱟᱹᱛᱤᱨ, ᱢᱮᱱᱫᱚ 60,000 ᱴᱟᱠᱟ ᱵᱟᱝ ᱠᱚ ᱮᱢ ᱟᱠᱟᱫ ᱠᱷᱟᱹᱛᱤᱨ ᱛᱮᱦᱮᱧ ᱱᱚᱣᱟ ᱟᱹᱛᱩ ᱨᱮ ᱱᱩᱠᱩ ᱵᱷᱮᱜᱟᱨ ᱨᱮ ᱢᱤᱫ ᱪᱟᱨᱮᱡ ᱥᱟᱦᱟ ᱨᱮᱠᱚ ᱫᱚᱦᱚ ᱟᱠᱟᱫ ᱠᱚᱣᱟ᱾ ᱱᱚᱣᱟ ᱠᱚ ᱵᱟᱨᱮᱛᱮ ᱜᱟᱹᱦᱤᱨ ᱵᱚᱱ ᱵᱟᱲᱟᱭᱮᱫ ᱛᱟᱦᱮᱸᱫ ᱟᱨ ᱚᱱᱟ ᱠᱚ ᱵᱤᱥᱛᱤ ᱜᱮᱵᱚᱱ ᱨᱚᱯᱚᱲᱟ᱾ ᱛᱮᱦᱮᱧ ᱡᱟᱦᱟᱸ ᱡᱟᱭᱜᱟ ᱢᱟᱢᱞᱟ ᱤᱫᱤ ᱠᱟᱛᱮ ᱱᱩᱠᱩ ᱥᱟᱺᱜᱤᱧ ᱨᱮᱠᱚ ᱫᱚᱦᱚ ᱟᱠᱟᱫ ᱠᱚᱣᱟ, ᱱᱚᱣᱟ ᱠᱚ ᱤᱫᱤ ᱠᱟᱛᱮ ᱜᱮ ᱜᱟᱹᱦᱤᱨ ᱵᱚᱱ ᱪᱟᱨᱪᱟᱭᱟ᱾